ᱱᱚᱣᱟ ᱡᱚᱛᱴᱩᱠᱩ ᱵᱟᱰᱟᱭ ᱧᱟᱢ ᱟᱠᱟᱱᱟ ᱥᱮ ᱵᱟᱰᱟᱭ ᱛᱤᱭᱳᱜ ᱟᱠᱟᱱᱟ ᱦᱟᱯᱲᱟᱢ ᱠᱚᱴᱷᱮᱱ, ᱱᱚᱣᱟ ᱫᱚ ᱢᱤᱫ ᱚᱠᱛᱚ ᱟᱵᱚ ᱫᱚ ᱯᱩᱱᱭᱟ ᱞᱮᱠᱟ ᱡᱩᱜᱽ ᱵᱚᱱ ᱞᱮᱠᱷᱟᱭᱟ, ᱯᱩᱱᱭᱟ ᱡᱩᱜᱽ᱾ ᱢᱟᱱᱮ ᱥᱮᱭ ᱦᱟᱱᱮ ᱮᱱᱟᱱ ᱡᱩᱜᱽ, ᱱᱟᱱ ᱡᱩᱜᱽ, ᱥᱮᱫᱟᱭ ᱡᱩᱜᱽ ᱟᱨ ᱱᱟᱦᱟᱜ ᱡᱩᱜᱽ᱾ ᱟᱫᱚ ᱡᱚᱠᱷᱚᱱ ᱢᱟᱹᱱᱢᱤ ᱠᱚ ᱵᱟᱹᱲᱛᱤ ᱤᱫᱤᱭᱮᱱᱟ, ᱚᱱᱟ ᱫᱚ ᱥᱤᱨᱡᱚᱱ ᱯᱚᱨᱮ ᱡᱚᱠᱷᱚᱱ ᱥᱨᱤᱥᱴᱤᱭᱮᱱᱟ ᱫᱷᱩᱲᱤ ᱫᱷᱟᱹᱨᱛᱤ, ᱚᱱᱟ ᱯᱚᱨᱮ ᱡᱚᱠᱷᱚᱱ ᱢᱟᱹᱱᱢᱤ ᱠᱚ ᱵᱟᱹᱲᱛᱤᱭᱮᱱᱟ, ᱦᱮᱸ, ᱢᱟᱹᱱᱢᱤ ᱠᱚ ᱵᱟᱹᱲᱛᱤᱭᱮᱱᱟ, ᱱᱚᱣᱟ ᱫᱚ ᱵᱤᱱᱛᱤ ᱵᱟᱠᱷᱮᱬ ᱠᱚᱨᱮ ᱦᱚᱸ ᱚᱱᱮᱠ ᱦᱚᱲ ᱜᱮᱵᱚᱱ ᱵᱟᱲᱟᱭᱟ, ᱵᱮᱫᱷᱚᱨᱚᱢᱮᱱᱟ ᱠᱚ᱾ ᱵᱮᱫᱷᱚᱨᱚᱢ ᱠᱟᱛᱮᱫ ᱡᱚᱠᱷᱚᱱ ᱥᱮᱸᱜᱮᱞ ᱫᱟᱜ ᱥᱮ ᱵᱤᱡᱟᱱᱩ ᱠᱚ ᱴᱷᱟᱹᱠᱩᱨ ᱴᱷᱟᱹᱠᱨᱟᱹᱱ ᱨᱟᱹᱜᱤ ᱛᱮᱥᱮ ᱤᱭᱟᱹ ᱛᱮᱠᱤᱱ ᱠᱩᱞ ᱞᱮᱫ ᱠᱚᱣᱟ, ᱚᱱᱮ ᱚᱱᱟ ᱠᱚ ᱚᱠᱛᱚ ᱠᱚᱨᱮ ᱜᱮ, ᱩᱱ ᱫᱚ ᱠᱤᱱᱛᱩ ᱫᱟᱸᱥᱟᱭ ᱥᱮᱨᱮᱧ ᱨᱮᱱᱟᱜ ᱫᱚ ᱦᱟᱭ ᱦᱟᱭ ᱫᱚ ᱵᱟᱝ ᱛᱟᱦᱮᱸ ᱠᱟᱱᱟ᱾ ᱡᱚᱦᱟᱨ ᱜᱮ, ᱦᱮᱲᱮᱢ ᱟᱲᱟᱝ ᱯᱷᱮᱥᱵᱩᱠ ᱯᱮᱡᱽ ᱟᱨ ᱤᱭᱩᱴᱩᱵᱽ ᱪᱮᱱᱮᱞ ᱯᱟᱦᱴᱟ ᱠᱷᱚᱱ ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱛᱤᱦᱤᱧ ᱦᱮᱡ ᱦᱩᱭ ᱟᱠᱟᱱᱟ ᱯᱩᱨᱩᱞᱤᱭᱟ ᱨᱮᱭᱟᱜ ᱵᱟᱹᱦᱩᱠᱟᱴᱟ ᱟᱛᱳ᱾ ᱱᱚᱰᱮ ᱱᱚᱣᱟ ᱴᱚᱴᱷᱟ ᱨᱮᱭᱟᱜ ᱥᱮ ᱱᱩᱠᱩ ᱚᱠᱟ ᱞᱮᱠᱟ ᱫᱟᱸᱥᱟᱭ ᱨᱮᱭᱟᱜ ᱡᱟᱦᱟᱸ ᱫᱚ ᱛᱩᱢᱟᱹᱞ ᱥᱮ ᱵᱟᱰᱟᱭ ᱟᱹᱜᱩ ᱟᱠᱟᱫᱟ ᱠᱚ, ᱱᱚᱣᱟ ᱠᱚᱜᱮ ᱛᱮᱦᱮᱧ ᱟᱵᱚ ᱵᱤᱥᱮᱥ ᱠᱚᱨᱮ ᱱᱚᱰᱮ ᱵᱚᱱ ᱜᱟᱞᱢᱟᱨᱟᱜᱼᱟ᱾ ᱟᱨ ᱧᱮᱞᱚᱜᱚᱜ ᱠᱟᱱᱟ, ᱟᱹᱰᱤ ᱟᱭᱢᱟ ᱡᱟᱭᱜᱟ ᱨᱮᱜᱮ ᱫᱟᱸᱥᱟᱭ ᱦᱚᱸ ᱟᱫ ᱤᱫᱤᱜ ᱠᱟᱱᱟ᱾ ᱱᱚᱣᱟ ᱨᱟᱹᱠᱷᱤ ᱡᱚᱜᱟᱣ ᱟᱵᱚᱱ ᱪᱤᱠᱟᱹᱛᱮ? ᱱᱚᱣᱟ ᱨᱮᱭᱟᱜ ᱱᱟᱜᱟᱢ ᱜᱮ ᱡᱩᱫᱤ ᱵᱟᱵᱚᱱ ᱵᱟᱲᱟᱭᱟ, ᱛᱟᱦᱚᱞᱮ ᱠᱷᱟᱱ ᱵᱟᱧᱪᱟᱣ ᱫᱚᱦᱚ ᱨᱮᱭᱟᱜ ᱟᱸᱥ ᱫᱚ ᱟᱹᱰᱤ ᱠᱚᱢ ᱜᱮ ᱧᱮᱞᱚᱜᱚᱜ ᱠᱟᱱᱟ᱾ ᱚᱱᱟ ᱤᱭᱟᱹᱛᱮ ᱡᱟ ᱩᱰᱟᱹᱝ ᱜᱮ ᱱᱚᱰᱮ ᱛᱩᱱᱠᱷᱤ ᱛᱚᱞᱟᱥ ᱠᱟᱛᱮ ᱫᱤᱥᱚᱢ ᱦᱚᱲ ᱥᱟᱢᱟᱝ ᱨᱮ ᱥᱚᱫᱚᱨᱚᱜ ᱠᱟᱱᱟ᱾ ᱟᱨᱦᱚᱸ ᱱᱚᱝᱠᱟ ᱜᱮ ᱡᱟᱦᱟᱸ ᱠᱚᱨᱮ ᱱᱚᱝᱠᱟᱱ ᱵᱟᱲᱟᱭᱟᱱ ᱠᱚ ᱢᱮᱱᱟᱜ ᱠᱚᱣᱟ ᱥᱮ ᱜᱩᱨᱩ ᱠᱚ ᱢᱮᱱᱟᱜ ᱠᱚ ᱛᱟᱵᱚᱱᱟ, ᱱᱩᱠᱩ ᱴᱷᱮᱱ ᱠᱷᱚᱱ ᱦᱚᱸ ᱱᱚᱣᱟ ᱠᱚ ᱠᱟᱛᱷᱟ ᱛᱩᱢᱟᱹᱞᱚᱜᱼᱟ ᱟᱨ ᱛᱟᱭᱱᱚᱢ ᱫᱟᱨᱟᱢ ᱟᱨᱦᱚᱸ ᱵᱚᱱ ᱵᱟᱰᱟᱭᱟ᱾ ᱮᱸᱰᱮᱠᱷᱟᱱ ᱛᱤᱦᱤᱧ ᱡᱟᱦᱟᱸ ᱞᱟᱹᱜᱤᱫ ᱵᱚᱱ, ᱡᱟᱦᱟᱸᱴᱟᱜ ᱜᱟᱞᱢᱟᱨᱟᱣ ᱞᱟᱹᱜᱤᱫ ᱱᱚᱰᱮ ᱧᱟᱢ ᱠᱟᱫᱮᱭᱟ ᱵᱚᱱ, ᱥᱚᱸᱜᱮ ᱨᱮ ᱢᱮᱱᱟᱭᱟ ᱨᱚᱵᱤᱞᱳᱪᱚᱱ ᱢᱟᱹᱡᱷᱤ ᱟᱨ ᱱᱚᱰᱮᱱ ᱡᱟᱦᱟᱸᱭ ᱜᱩᱨᱩ ᱵᱟᱵᱟ ᱠᱚ ᱢᱮᱱᱟᱜ ᱠᱚᱣᱟ ᱥᱮ ᱜᱚᱲᱚ ᱨᱮ ᱢᱮᱱᱟᱜ ᱠᱚᱣᱟ, ᱱᱩᱠᱩᱣᱟᱜ ᱧᱩᱛᱩᱢ ᱠᱚᱦᱚᱸ ᱱᱟᱦᱟᱜ ᱛᱟᱭᱱᱚᱢ ᱛᱮᱵᱚᱱ ᱵᱟᱰᱟᱭᱟ᱾ ᱮᱸᱰᱮᱠᱷᱟᱱ ᱢᱟ ᱥᱟᱱᱟᱢ ᱠᱚᱜᱮ, ᱱᱚᱣᱟ ᱟᱠᱷᱲᱟ ᱨᱮ ᱦᱮᱡ ᱥᱮᱴᱮᱨ ᱟᱠᱟᱱ ᱥᱟᱱᱟᱢ ᱠᱚᱜᱮ ᱡᱚᱦᱟᱨ ᱟᱨ ᱥᱟᱹᱜᱩᱱ ᱡᱚᱦᱟᱨ᱾ ᱦᱮᱸ, ᱡᱚᱦᱟᱨ ᱜᱮ, ᱡᱚᱦᱟᱨ᱾ ᱡᱚᱦᱟᱨ ᱜᱮ᱾ ᱯᱳᱭᱞᱳ ᱨᱮᱜᱮ ᱩᱯᱨᱩᱢ ᱞᱟᱹᱠᱛᱤ ᱠᱟᱱᱟ, ᱠᱟᱨᱚᱱ ᱤᱧ, ᱟᱢ, ᱟᱵᱚ ᱦᱚᱭᱛᱳ ᱥᱩᱨ ᱥᱩᱯᱩᱨ ᱦᱚᱲ ᱤᱠᱟᱹᱛᱮ ᱡᱟᱦᱟᱸ ᱛᱤᱱ ᱩᱰᱟᱹᱝ ᱩᱯᱨᱩᱢ ᱢᱮᱱᱟᱜᱼᱟ, ᱢᱮᱱᱠᱷᱟᱱ ᱧᱩᱛᱩᱢ ᱵᱚᱱ ᱞᱟᱹᱭ ᱢᱟ᱾ ᱜᱚᱢᱠᱮ, ᱟᱢᱟᱜ ᱧᱩᱛᱩᱢ ᱫᱚ? ᱦᱮᱸ, ᱡᱚᱦᱟᱨ ᱜᱮ᱾ ᱤᱧᱟᱹᱜ ᱧᱩᱛᱩᱢ ᱫᱚ ᱵᱤᱥᱥᱚ ᱵᱤᱯᱞᱚᱵ ᱴᱩᱰᱩ᱾ ᱟᱨ ᱱᱚᱣᱟ ᱟᱛᱳ ᱨᱮᱜᱮ, ᱱᱚᱣᱟ ᱟᱛᱳ ᱱᱚᱰᱮ ᱜᱮ ᱵᱟᱹᱦᱩ ᱠᱟᱴᱟ ᱨᱮᱜᱮ ᱤᱧᱟᱹᱜ ᱚᱲᱟᱜ ᱫᱚ᱾ ᱟᱨ ᱩᱯᱨᱩᱢ ᱫᱚ ᱱᱤᱛᱚᱜ ᱞᱮᱠᱟ ᱛᱮᱫᱚ ᱱᱤᱱᱟᱹᱜ ᱜᱟᱱ ᱜᱮ ᱦᱟᱸᱜ᱾ ᱜᱚᱢᱠᱮ, ᱟᱢᱟᱜ? ᱡᱚᱦᱟᱨ ᱜᱮ, ᱤᱧᱟᱹᱜ ᱧᱩᱛᱩᱢ ᱫᱚ ᱥᱚᱱᱛᱳᱥ ᱴᱩᱰᱩ, ᱵᱟᱹᱦᱩ ᱠᱟᱴᱟ ᱨᱮᱜᱮ ᱡᱚᱱᱢᱚ, ᱱᱚᱰᱮ ᱜᱮ ᱮᱱᱮᱡ ᱥᱮᱨᱮᱧ᱾ ᱤᱧᱟᱹᱜ ᱧᱩᱛᱩᱢ ᱫᱚ, ᱡᱚᱦᱟᱨ ᱜᱮ, ᱠᱟᱞᱤᱪᱚᱨᱚᱱ ᱢᱩᱨᱢᱩ, ᱟᱹᱛᱩ ᱫᱚ ᱱᱚᱣᱟ ᱵᱟᱹᱦᱩ ᱠᱟᱴᱟ ᱨᱮᱜᱮ᱾ ᱟᱨ ᱠᱟᱹᱢᱤ ᱠᱚᱫᱚ ᱱᱚᱝᱠᱟ ᱪᱟᱥᱵᱟᱥ ᱠᱚᱨᱮᱱᱟᱜ ᱜᱮ, ᱚᱲᱟᱜ ᱨᱮᱜᱮ ᱛᱟᱦᱮᱱ ᱦᱩᱭᱩᱜᱼᱟ᱾ ᱡᱚᱦᱟᱨ ᱜᱮ, ᱤᱧᱟᱹᱜ ᱧᱩᱛᱩᱢ ᱫᱚ ᱚᱨᱩᱱ ᱪᱚᱱᱫᱨᱚ ᱠᱤᱥᱠᱩ, ᱤᱧᱟᱹᱜ ᱟᱹᱛᱩ ᱫᱚ ᱠᱟᱱᱟ ᱥᱤᱝᱠᱷᱟᱹ᱾ ᱛᱟᱭᱚᱢ ᱨᱮ ᱜᱚᱢᱠᱮ᱾ ᱡᱚᱦᱟᱨ ᱜᱮ, ᱤᱧᱟᱹᱜ ᱧᱩᱛᱩᱢ ᱫᱚ ᱦᱩᱭᱩᱜ ᱠᱟᱱᱟ ᱡᱤᱵᱚᱱ ᱴᱩᱰᱩ, ᱡᱟᱱᱟᱢ ᱫᱚ ᱱᱚᱣᱟ ᱵᱟᱹᱦᱩ ᱠᱟᱴᱟ ᱟᱛᱳ ᱨᱮᱜᱮ, ᱠᱟᱹᱢᱤ ᱦᱚᱨᱟ ᱫᱚ ᱪᱟᱥᱵᱟᱥ ᱠᱚ᱾ ᱱᱟᱯᱟᱭ ᱠᱟᱛᱷᱟ ᱜᱚᱢᱠᱮ᱾ ᱟᱪᱪᱷᱟ, ᱡᱚᱦᱟᱨ ᱜᱮ, ᱤᱧᱟᱹᱜ ᱧᱩᱛᱩᱢ ᱫᱚ ᱥᱚᱱᱟᱛᱚᱱ ᱥᱚᱨᱮᱱ, ᱵᱟᱹᱦᱩ ᱠᱟᱴᱟ ᱟᱛᱳ ᱨᱮᱜᱮ ᱱᱤᱭᱟᱹ ᱪᱟᱥᱵᱟᱥ ᱠᱚᱨᱮ ᱜᱮ ᱡᱚᱯᱲᱟᱣ ᱦᱤᱱᱟᱹᱧᱟ᱾ ᱟᱪᱪᱷᱟ᱾ ᱱᱤᱞᱢᱩᱱᱤ ᱴᱩᱰᱩ᱾ ᱟᱪᱪᱷᱟ, ᱟᱪᱪᱷᱟ᱾ ᱱᱚᱝᱠᱟ ᱚᱲᱟᱜ ᱠᱚᱨᱮ ᱜᱮ, ᱟᱪᱪᱷᱟ, ᱱᱚᱝᱠᱟ ᱮᱱᱮᱡ ᱥᱮᱨᱮᱧ ᱠᱚᱜᱮᱞᱮ ᱵᱟᱦ, ᱟᱹᱰᱤ ᱱᱟᱯᱟᱭ, ᱟᱹᱰᱤ ᱥᱟᱨᱦᱟᱣ ᱜᱮ᱾ ᱦᱮᱸ᱾ ᱜᱚᱢᱠᱮ? ᱦᱮᱸ, ᱤᱧᱟᱹᱜ ᱧᱩᱛᱩᱢ ᱫᱚ, ᱡᱚᱦᱟᱨ ᱜᱮ, ᱠᱟᱞᱤᱯᱚᱫᱚ ᱴᱩᱰᱩ᱾ ᱟᱪᱪᱷᱟ, ᱟᱪᱪᱷᱟ᱾ ᱤᱧ ᱫᱚ ᱵᱟᱹᱱᱩᱜ ᱠᱚᱛᱤᱧ ᱛᱮ ᱜᱤᱫᱽᱨᱟᱹ ᱯᱤᱫᱽᱨᱟᱹ ᱦᱟᱱᱛᱮ ᱱᱟᱛᱮ ᱠᱚ ᱥᱮᱱ ᱟᱠᱟᱱᱟ᱾ ᱦᱮᱸ, ᱟᱫᱚ ᱤᱧ ᱮᱥᱠᱟᱨ ᱜᱮ ᱚᱲᱟᱜ ᱨᱤᱧ ᱛᱟᱦᱮᱱᱟ, ᱤᱥᱤᱱ ᱫᱟᱹᱧ, ᱧᱩᱛ ᱫᱟᱹᱧ, ᱟᱨᱟᱢ ᱥᱮᱧ ᱛᱟᱦᱮᱱ ᱠᱟᱱᱟ᱾ ᱨᱟᱹᱥᱠᱟᱹ ᱨᱮᱱᱟᱜ ᱡᱤᱭᱚᱱᱮᱢ ᱠᱷᱟᱸᱰᱟᱣᱮᱫ ᱛᱟᱵᱚᱱᱟ᱾ ᱟᱢ ᱜᱮ ᱵᱳᱫᱷᱚᱭ ᱡᱚᱛᱚ ᱠᱷᱚᱱ ᱫᱷᱟᱹᱨᱛᱤ ᱨᱮ ᱥᱚᱨᱮᱥ ᱥᱩᱠ ᱨᱮ ᱢᱮᱱᱟᱜ ᱟᱠᱟᱫ ᱢᱮᱭᱟ᱾ ᱟᱹᱰᱤ ᱟᱹᱰᱤ ᱥᱟᱨᱦᱟᱣ ᱜᱮ᱾ ᱛᱟᱭᱚᱢ ᱨᱮ? ᱦᱮᱸ, ᱨᱩᱥᱤᱨᱟᱢ ᱦᱟᱸᱥᱫᱟ᱾ ᱟᱪᱪᱷᱟ, ᱟᱪᱪᱷᱟ᱾ ᱱᱤᱭᱟᱹ ᱱᱚᱰᱮ ᱜᱮ ᱢᱟᱱᱮ ᱠᱟᱹᱢᱤ ᱵᱩᱛᱟᱹ ᱫᱚ ᱵᱟᱝ᱾ ᱦᱮᱸ, ᱛᱟᱞᱟ, ᱟᱪᱪᱷᱟ, ᱟᱪᱪᱷᱟ᱾ ᱟᱨ ᱮᱱᱮᱡ ᱥᱮᱨᱮᱧ ᱠᱚᱫᱚ ᱛᱟᱞᱟᱨᱮ ᱫᱩᱲᱩᱵ ᱟᱠᱟᱱ ᱜᱚᱢᱠᱮ? ᱦᱮᱸ, ᱤᱧ ᱫᱚ ᱡᱚᱦᱟᱨ ᱜᱮ, ᱥᱳᱢᱱᱟᱛᱷ ᱵᱮᱥᱨᱟ᱾ ᱟᱪᱪᱷᱟ, ᱥᱳᱢᱱᱟᱛᱷ ᱵᱮᱥᱨᱟ᱾ ᱥᱟᱹᱜᱩᱱ ᱫᱟᱨᱟᱢ᱾ ᱟᱪᱪᱷᱟ, ᱡᱚᱦᱟᱨ ᱜᱮ, ᱤᱧ ᱫᱚ ᱠᱟᱱᱛᱚ ᱥᱚᱨᱮᱱ, ᱱᱚᱰᱮ ᱜᱮ ᱡᱟᱱᱟᱢ ᱚᱲᱟᱜ ᱫᱚ᱾ ᱟᱪᱪᱷᱟ, ᱤᱧ ᱫᱚ ᱴᱟᱠ ᱴᱩᱠ ᱚᱱᱠᱟ ᱠᱟᱹᱢᱤ ᱵᱟᱲᱟᱭᱟᱹᱧ, ᱟᱪᱪᱷᱟ᱾ ᱢᱤᱥᱛᱨᱤ ᱞᱮᱠᱟ᱾ ᱟᱪᱪᱷᱟ, ᱟᱹᱰᱤ, ᱱᱤᱛ ᱢᱟ ᱢᱤᱥᱛᱨᱤ ᱜᱮ ᱵᱟᱠᱚ ᱧᱟᱢᱚᱜ ᱠᱟᱱ, ᱢᱮᱱᱠᱷᱟᱱ ᱱᱤᱛ ᱫᱷᱟᱹᱵᱤᱡ ᱛᱮ ᱱᱚᱜᱼᱚᱭ ᱮᱢ ᱠᱟᱹᱢᱤᱭᱮᱫᱼᱟ, ᱱᱚᱣᱟ ᱞᱟᱜᱟᱫ ᱛᱮ ᱟᱹᱰᱤ ᱟᱹᱰᱤ ᱥᱟᱨᱦᱟᱣ᱾ ᱛᱚ ᱜᱚᱢᱠᱮ, ᱱᱚᱰᱮ ᱟᱛᱳ ᱨᱮᱱᱟᱜ ᱧᱩᱛᱩᱢ ᱢᱟ ᱵᱟᱹᱦᱩᱠᱟᱴᱟ, ᱢᱮᱱᱠᱷᱟᱱ ᱱᱚᱣᱟ ᱟᱛᱳ ᱨᱮᱱᱟᱜ ᱧᱩᱛᱩᱢ ᱪᱮᱫ ᱞᱮᱠᱟᱛᱮ ᱦᱩᱭ ᱠᱟᱱᱟ ᱵᱟᱹᱦᱩᱠᱟᱴᱟ, ᱵᱟᱲᱟᱭ ᱢᱮᱱᱟᱜᱼᱟ ᱠᱤ? ᱡᱮᱢᱚᱱ ᱥᱟᱱᱛᱟᱲ ᱠᱟᱴᱟ ᱯᱩᱠᱩᱨᱤᱧ ᱪᱟᱞᱟᱣ ᱞᱮᱱᱟ, ᱚᱸᱰᱮ ᱫᱚ ᱦᱩᱞ ᱢᱟᱦᱟ ᱤᱫᱤ ᱠᱟᱛᱮᱫ ᱠᱚᱢ ᱵᱮᱥᱤ ᱡᱚᱛᱚ ᱦᱚᱲ ᱵᱚ ᱵᱟᱰᱟᱭᱟ᱾ ᱛᱚ ᱩᱱᱠᱩ ᱥᱟᱱᱛᱟᱲ ᱦᱚᱲ ᱡᱟᱦᱟᱸ ᱛᱤᱱᱟᱹᱜ ᱠᱚ ᱱᱚᱣᱟ ᱦᱩᱞᱜᱟᱹᱨᱤᱭᱟᱹ ᱠᱚ ᱛᱟᱦᱮᱸ ᱠᱟᱱᱟ, ᱱᱩᱠᱩ ᱡᱟᱦᱟᱸ ᱠᱚ ᱢᱮᱛᱟᱜ ᱠᱟᱱᱟ, ᱠᱷᱟᱹᱫᱤᱭᱟᱹᱣ ᱠᱟᱛᱮ ᱠᱚ ᱜᱚᱡ ᱤᱭᱟᱹ ᱞᱮᱫ ᱠᱚᱣᱟ, ᱩᱱᱠᱩ ᱚᱱᱟ ᱢᱤᱫᱴᱮᱱ ᱯᱩᱠᱷᱨᱤ ᱨᱮᱠᱚ ᱡᱚᱵᱮ ᱞᱮᱫ ᱠᱚᱣᱟ, ᱡᱟᱦᱟᱸᱭ ᱡᱟᱦᱟᱸ ᱞᱮᱠᱟ ᱜᱚᱡ ᱠᱟᱛᱮ ᱫᱚ ᱵᱟᱝ, ᱢᱟᱱᱮ ᱩᱱᱠᱩ ᱱᱚᱝᱠᱟ ᱠᱟᱛᱮ ᱠᱚ ᱵᱟᱹᱲᱤᱡ ᱞᱮᱫ ᱠᱚᱣᱟ᱾ ᱛᱚ ᱱᱚᱜᱼᱚ ᱱᱚᱝᱠᱟ ᱠᱟᱛᱮ ᱚᱱᱟ ᱡᱟᱭᱜᱟ ᱨᱮᱱᱟᱜ ᱧᱩᱛᱩᱢ ᱫᱚ ᱦᱩᱭ ᱞᱮᱱᱟ ᱥᱟᱱᱛᱟᱞ ᱠᱟᱴᱟ ᱯᱩᱠᱩᱨ᱾ 30 ᱡᱩᱱ ᱫᱚ ᱠᱚᱢ ᱵᱮᱥᱤ ᱡᱟᱹᱱᱤᱡ ᱵᱚᱱ ᱵᱟᱰᱟᱭᱟ, ᱚᱱᱟ ᱫᱚ ᱮᱱᱦᱤᱞᱳᱜ ᱫᱚ ᱠᱤᱨᱤᱭᱟᱹ ᱠᱚ ᱦᱟᱛᱟᱣ ᱞᱮᱫᱼᱟ᱾ ᱟᱨ 7 ᱡᱩᱞᱟᱭ ᱠᱷᱚᱱ ᱠᱚ ᱮᱛᱚᱦᱚᱵ ᱞᱮᱫᱼᱟ ᱵᱚᱲᱚᱞᱟᱴ ᱴᱷᱮᱱ ᱟᱠᱚᱣᱟᱜ ᱫᱟᱹᱵᱤ ᱫᱟᱣᱟ ᱤᱫᱤ ᱠᱟᱛᱮ, ᱡᱟᱦᱟᱸ ᱱᱟᱦᱟᱪᱟᱨ ᱥᱳᱥᱚᱱ ᱡᱟᱦᱟᱸ ᱪᱟᱞᱟᱜ ᱠᱟᱱ ᱛᱟᱦᱮᱱᱟ, ᱚᱱᱟ ᱤᱫᱤ ᱠᱟᱛᱮ ᱠᱚ ᱪᱟᱞᱟᱣ ᱞᱮᱱᱟ, ᱚᱸᱰᱮ ᱠᱚ ᱠᱚᱢᱯᱞᱮᱱᱟ ᱢᱮᱱᱛᱮ᱾ ᱢᱮᱱᱠᱷᱟᱱ ᱩᱱ ᱫᱷᱟᱹᱵᱤᱡ ᱪᱟᱞᱟᱣ ᱵᱟᱠᱚ ᱪᱟᱞᱟᱣ ᱦᱚᱪᱚᱣᱟᱫ ᱠᱚᱣᱟ᱾ ᱚᱱᱮ ᱚᱱᱠᱟ ᱠᱟᱛᱮ ᱮᱛᱚᱦᱚᱵ ᱨᱮᱜᱮ ᱥᱟᱱᱛᱟᱞ ᱠᱟᱴᱟ ᱯᱩᱠᱩᱨ ᱚᱱᱠᱟ ᱢᱤᱫᱴᱮᱱ, ᱚᱱᱟ ᱢᱤᱫᱴᱟᱝ ᱛᱟᱦᱮᱸ ᱠᱟᱱᱟ᱾ ᱟᱨᱚ ᱟᱭᱢᱟ ᱢᱮᱱᱟᱜᱼᱟ, ᱚᱱᱟ ᱢᱤᱫᱴᱟᱝ ᱡᱟᱭᱜᱟ ᱨᱮᱱᱟᱜ ᱧᱩᱛᱩᱢ᱾ ᱛᱚ ᱚᱱᱠᱟ ᱜᱮ ᱱᱚᱣᱟ ᱤᱧᱟᱹᱜ ᱢᱚᱱᱮ ᱨᱮ ᱠᱩᱠᱞᱤ ᱦᱮᱡ ᱟᱹᱫᱤᱧᱟ ᱡᱮ ᱵᱟᱹᱦᱩ ᱠᱟᱴᱟ ᱫᱚ ᱪᱮᱫ, ᱚᱠᱟ ᱞᱮᱠᱟ ᱨᱮᱠᱚ ᱧᱩᱛᱩᱢ ᱦᱮᱸ, ᱱᱚᱣᱟ ᱫᱚ, ᱵᱟᱰᱟᱭ ᱨᱮ ᱡᱩᱫᱤ ᱢᱮᱱᱟᱜ ᱠᱷᱟᱱ᱾ ᱦᱮᱸ, ᱱᱚᱣᱟ ᱫᱚ ᱟᱹᱰᱤ ᱡᱚᱛᱷᱟᱛ᱾ ᱢᱟᱱᱮ ᱵᱟᱹᱲᱤᱡ ᱥᱮ ᱵᱷᱟᱜᱮ ᱚᱱᱟ ᱫᱚ ᱠᱟᱛᱷᱟ ᱫᱚ ᱵᱟᱝ᱾ ᱡᱮᱢᱚᱱ ᱢᱤᱫᱴᱮᱡ ᱡᱟᱭᱜᱟ ᱨᱤᱧ ᱵᱟᱲᱟᱭᱟ, ᱪᱷᱚ ᱯᱩᱱᱭᱟᱹ ᱠᱚ ᱢᱮᱛᱟᱜᱼᱟ, ᱩᱲᱤᱭᱚᱜᱰᱤ ᱢᱮᱛᱟ ᱠᱚ ᱠᱷᱟᱡ ᱠᱚ ᱨᱟᱹᱜᱤᱜ ᱜᱮᱭᱟ, ᱚᱱᱟ ᱥᱩᱨ ᱨᱮᱜᱮ ᱢᱟᱢᱟ ᱦᱚᱲᱟᱜ ᱛᱷᱤ᱾ ᱛᱚ ᱱᱚᱜᱼᱚ ᱱᱚᱝᱠᱟ ᱢᱤᱫᱴᱮᱡ ᱚᱸᱰᱮ ᱢᱤᱫᱴᱮᱡ ᱠᱤ ᱜᱤᱫᱽᱨᱟᱹ ᱠᱚ ᱪᱟᱨᱟ ᱞᱮᱫᱮᱭᱟ, ᱛᱟᱹᱨᱩᱵ ᱫᱤᱱᱟᱹᱢᱮ ᱦᱤᱡᱩᱜᱼᱟ, ᱟᱫᱚ ᱟᱹᱛᱠᱤᱨ ᱠᱮᱫᱮᱭᱟ ᱮᱴᱟᱜ ᱥᱮᱫ ᱛᱮ, ᱡᱟᱦᱟᱸ ᱥᱮᱫ ᱯᱟᱹᱥᱤ ᱠᱚ ᱚᱰᱟᱣ ᱟᱫᱮ ᱛᱟᱦᱮᱸᱫ ᱚᱱᱟ ᱥᱮᱫ ᱫᱚ ᱮᱴᱟᱜ ᱥᱮᱫ ᱛᱮ ᱦᱮᱡ ᱠᱟᱛᱮ ᱤᱫᱤ ᱠᱮᱫᱮᱭᱟ, ᱟᱫᱚ ᱚᱱᱟ ᱦᱚᱛᱮᱡ ᱛᱮ ᱠᱚ ᱢᱮᱛᱟ ᱠᱚᱣᱟ ᱩᱲᱤᱭᱚᱜᱰᱤ᱾ ᱛᱚ ᱱᱚᱜᱼᱚ ᱱᱚᱝᱠᱟ, ᱚᱱᱟ ᱫᱚ ᱥᱟᱹᱨᱤ ᱥᱮ ᱮᱲᱮ ᱚᱱᱟ ᱫᱚ ᱠᱟᱛᱷᱟ ᱵᱟᱵᱚᱱ ᱧᱮᱞ ᱠᱟᱫᱟ, ᱢᱤᱫᱴᱟᱝ ᱦᱚᱲᱟᱜ ᱟᱸᱡᱚᱢ ᱛᱮ ᱡᱟᱦᱟᱸ ᱟᱸᱡᱚᱢ, ᱱᱚᱜᱼᱚ ᱱᱚᱝᱠᱟ᱾ ᱟᱫᱚ ᱱᱚᱣᱟ ᱫᱚ ᱟᱹᱰᱤ ᱡᱚᱛᱷᱟᱛ ᱠᱟᱛᱷᱟ ᱠᱟᱱ ᱜᱮᱭᱟ, ᱟᱨ ᱵᱟᱰᱟᱭ ᱦᱚᱸ ᱟᱞᱮᱭᱟᱜ ᱫᱚ ᱚᱱᱛᱚᱛᱚ ᱵᱟᱰᱟᱭ ᱫᱚ ᱠᱟᱛᱷᱟ ᱫᱚ ᱠᱟᱱ ᱜᱮᱭᱟ᱾ ᱟᱫᱚ ᱢᱮᱱᱠᱷᱟᱱ ᱡᱟᱦᱟᱸ ᱠᱚ ᱟᱸᱡᱚᱢ ᱦᱮᱡ ᱟᱠᱟᱱᱟ, ᱦᱳᱭ, ᱦᱳᱭ᱾ ᱤᱧ ᱡᱟᱦᱟᱸ ᱠᱚᱧ ᱟᱸᱡᱚᱢ ᱟᱠᱟᱫ ᱠᱚᱣᱟ, ᱟᱫᱚ ᱱᱚᱣᱟ ᱟᱛᱳ ᱫᱚ ᱟᱞᱮ ᱫᱚ ᱥᱩᱫᱷᱩ ᱥᱟᱱᱛᱟᱲ ᱢᱚᱛᱚ ᱜᱮ᱾ ᱟᱪᱪᱷᱟ᱾ ᱟᱫᱚ ᱮᱴᱟᱜ ᱠᱟᱥᱴ ᱥᱮ ᱮᱴᱟᱜ ᱡᱟᱹᱛ ᱫᱚ ᱱᱚᱰᱮ ᱫᱚ ᱵᱟᱹᱱᱩᱜ ᱠᱚᱣᱟ᱾ ᱟᱫᱚ ᱚᱱᱟ ᱚᱠᱛᱚ ᱨᱮ ᱯᱨᱟᱭ ᱱᱚᱣᱟ ᱟᱛᱳ ᱨᱮᱱᱟᱜ ᱵᱚᱭᱚᱥ ᱫᱚ 700 ᱵᱚᱪᱷᱚᱨ ᱞᱮᱠᱟ ᱦᱩᱭᱩᱜ ᱠᱟᱱᱟ᱾ ᱵᱟᱵᱟᱨᱮ, ᱟᱹᱰᱤ ᱢᱟᱨᱮ, ᱦᱮᱸ, ᱟᱹᱰᱤ ᱢᱟᱨᱮ ᱟᱛᱳ ᱠᱟᱱ ᱜᱮᱭᱟ᱾ ᱟᱫᱚ ᱦᱟᱯᱲᱟᱢ ᱠᱚ ᱠᱚᱴᱷᱮᱡ ᱡᱟᱦᱟᱸ ᱠᱚ ᱠᱟᱛᱷᱟ ᱠᱚ ᱟᱸᱡᱚᱢ ᱠᱟᱱᱟ ᱱᱚᱣᱟ ᱵᱟᱹᱦᱩ ᱠᱟᱴᱟ ᱞᱟᱹᱭᱛᱮ, ᱱᱚᱣᱟ ᱫᱚ ᱱᱚᱝᱠᱟ ᱟᱸᱡᱚᱢ ᱟᱠᱟᱱᱟ, ᱩᱱ ᱡᱚᱠᱷᱟᱡ ᱫᱚ ᱦᱟᱥᱟ ᱠᱚ ᱠᱟᱹᱢᱤᱭᱮᱫ ᱛᱟᱦᱮᱸᱫ ᱫᱚ᱾ ᱦᱟᱥᱟ ᱠᱚ ᱠᱟᱹᱢᱤ ᱠᱟᱱ ᱛᱟᱦᱮᱸᱫ, ᱟᱫᱚ ᱚᱱᱟ ᱵᱟᱦᱩᱠ ᱡᱟᱦᱟᱸ ᱠᱚ ᱢᱮᱛᱟᱜᱼᱟ, ᱡᱟᱦᱟᱸ ᱛᱮᱠᱚ ᱜᱚᱜᱟ, ᱡᱷᱟᱵᱟ ᱡᱟᱦᱟᱸ ᱛᱮᱠᱚ ᱜᱚᱜ ᱮᱫ ᱛᱟᱦᱮᱸᱫ᱾ ᱟᱫᱚ ᱵᱷᱟᱹᱨᱭᱟᱹ ᱢᱟᱲᱟᱨ ᱡᱟᱦᱟᱸ, ᱦᱮᱸ, ᱵᱷᱟᱹᱨᱭᱟᱹ, ᱦᱮᱸ᱾ ᱟᱫᱚ ᱚᱱᱟ ᱫᱚ ᱚᱠᱟ ᱫᱤᱠᱩ ᱫᱚ ᱚᱱᱟ ᱤᱭᱟᱹ ᱠᱚ ᱢᱮᱛᱟᱜ ᱠᱟᱱ ᱛᱟᱦᱮᱸᱫ᱾ ᱵᱟᱦᱩᱠ᱾ ᱵᱟᱦᱩᱠ, ᱦᱮᱸ᱾ ᱟᱫᱚ ᱱᱚᱜᱼᱚ ᱱᱚᱣᱟ ᱟᱞᱮ ᱫᱚ ᱱᱚᱣᱟ ᱥᱩᱨ ᱨᱮᱫᱚ ᱢᱤᱫᱴᱤᱡ ᱟᱹᱰᱤ ᱢᱟᱨᱟᱝ ᱢᱤᱫᱴᱤᱡ ᱩᱱᱠᱩ ᱫᱤᱠᱩ ᱢᱮᱱᱟᱜ ᱠᱚᱣᱟ᱾ ᱟᱪᱪᱷᱟ᱾ ᱫᱤᱠᱩ ᱢᱟᱱᱮ ᱵᱟᱢᱵᱲᱮ ᱫᱤᱠᱩ᱾ ᱚᱠᱟ ᱟᱛᱳ ᱨᱮᱪᱚ? ᱱᱚᱣᱟ ᱞᱩᱫᱷᱩᱲᱠᱟ ᱵᱚᱞᱮ᱾ ᱞᱩᱫᱷᱩᱲᱠᱟ᱾ ᱦᱮᱸ, ᱮᱠᱷᱮᱱ ᱵᱟᱢᱵᱲᱮ ᱠᱟᱱᱟ ᱠᱚ᱾ ᱦᱮᱸ, ᱟᱫᱚ ᱩᱱᱠᱩᱣᱟᱜ ᱜᱮ ᱡᱚᱛᱚ ᱡᱚᱢᱤ ᱡᱟᱭᱜᱟ᱾ ᱟᱫᱚ ᱡᱚᱠᱷᱚᱱ ᱨᱮᱸᱜᱮᱡ ᱡᱟᱞᱟ ᱚᱱᱟ ᱦᱟᱥᱟᱭ ᱜᱚᱜ ᱮᱫ ᱛᱟᱦᱮᱸᱫ, ᱟᱫᱚ ᱦᱟᱥᱟᱭ ᱜᱚᱜ ᱮᱫ ᱛᱟᱦᱮᱸᱫ ᱠᱷᱟᱱ ᱫᱚ ᱩᱱᱤ ᱞᱩᱫᱷᱩᱲᱠᱟ ᱨᱮᱱ ᱵᱟᱢᱵᱲᱮ ᱦᱮᱡ ᱠᱟᱛᱮ ᱟᱫᱚ ᱧᱮᱞᱮ ᱠᱟᱱᱟ, ᱛᱟᱨ ᱢᱟᱱᱮ ᱚᱱᱟ ᱫᱚ ᱨᱟᱹᱯᱩᱫ ᱟᱠᱟᱱ ᱛᱟᱭᱟ, ᱚᱱᱟ ᱵᱟᱦᱚᱠ ᱫᱚ᱾ ᱟᱫᱚ ᱦᱮᱡ ᱛᱚᱨᱟ ᱜᱮ, ᱦᱮᱸ, ᱟᱫᱚᱭ ᱠᱩᱞᱤ ᱜᱚᱫᱮ ᱠᱟᱱᱟ, ᱢᱮᱱᱫᱟᱭ, "ᱵᱟᱢ ᱞᱟᱭᱮᱫ ᱫᱚ ᱦᱟᱥᱟ ᱫᱚ?" ᱟᱫᱚᱭ ᱢᱮᱱᱫᱟ, "ᱫᱟᱹᱨ, ᱱᱚᱜᱼᱚ ᱱᱚᱣᱟ ᱨᱟᱹᱯᱩᱫ ᱮᱱ ᱛᱤᱧᱟᱹ᱾" ᱦᱮᱸ, ᱟᱨ ᱵᱟᱹᱦᱩ ᱠᱟᱴᱟ, ᱟᱫᱚᱭ ᱢᱮᱱᱫᱟ, "ᱥᱮᱢ ᱢᱟᱜ ᱠᱮᱫᱟ?" ᱦᱮᱸ, ᱟᱫᱚᱭ ᱢᱮᱱᱫᱟ, "ᱵᱟᱝ, ᱢᱟᱜ ᱴᱟᱜ ᱫᱚ ᱵᱟᱝ, ᱨᱟᱹᱯᱩᱫ ᱮᱱ ᱛᱤᱧᱟᱹ, ᱵᱟᱹᱦᱩ ᱠᱟᱴᱟᱭᱮᱱᱟ᱾" ᱛᱟᱨ ᱱᱚᱣᱟ ᱫᱚ ᱡᱮ ᱵᱟᱹᱦᱩ ᱠᱟᱴᱟ ᱢᱮᱱᱛᱮ ᱫᱚ ᱱᱚᱝᱠᱟ ᱵᱩᱡᱩᱜ ᱠᱟᱱᱟ, ᱵᱟᱹᱦᱩ ᱠᱚ ᱢᱟᱜ ᱞᱮᱫᱮᱭᱟ ᱥᱮ ᱠᱚ ᱜᱚᱡ ᱞᱮᱫᱮᱭᱟ, ᱱᱚᱝᱠᱟᱱ ᱠᱟᱛᱷᱟ ᱫᱚ ᱵᱟᱝ ᱠᱟᱱᱟ᱾ ᱱᱚᱣᱟ ᱫᱚ ᱚᱱᱟ ᱠᱟᱹᱢᱤ, ᱦᱮᱸ, ᱵᱟᱹᱦᱩ, ᱦᱮᱸ, ᱚᱱᱮ ᱚᱱᱟ ᱨᱟᱹᱯᱩᱫ ᱞᱮᱱᱟ᱾ ᱟᱫᱚ ᱩᱱᱤ ᱫᱚ ᱮᱠᱴᱩ, ᱦᱮᱸ, ᱮᱫᱽᱨᱮ ᱥᱟᱞᱟᱜ ᱟᱫᱚ ᱱᱚᱝᱠᱟᱭ ᱠᱩᱞᱤ ᱜᱚᱫ ᱠᱮᱫᱮᱭᱟ, ᱢᱮᱱᱫᱟ, "ᱥᱮ ᱢᱟᱜ ᱠᱮᱪᱟᱜ ᱠᱟᱫᱟᱢ, ᱢᱟᱱᱮ ᱦᱟᱥᱟ ᱵᱟᱝ ᱜᱚᱜ ᱞᱟᱜᱟᱜᱼᱟ, ᱚᱱᱟᱨᱮ ᱢᱟᱜ ᱠᱮᱪᱟᱜ ᱠᱟᱫᱟᱢ᱾" ᱦᱮᱸ, ᱟᱫᱚ ᱱᱚᱝᱠᱟᱱ ᱠᱟᱛᱷᱟ ᱫᱚ ᱵᱟᱝ ᱠᱟᱱᱟ᱾ ᱦᱮᱸ, ᱟᱫᱚ ᱚᱱᱟ ᱠᱩᱴᱨᱟᱹᱣ ᱠᱟᱱᱟ᱾ ᱵᱟᱝᱞᱟ ᱠᱟᱛᱷᱟ ᱨᱮᱭᱟᱜ ᱛᱮ ᱱᱚᱰᱮ᱾ ᱦᱮᱸ, ᱟᱫᱚ ᱚᱱᱟᱜᱮ, ᱟᱫᱚ ᱩᱱᱠᱩ ᱜᱮᱠᱚ ᱱᱚᱣᱟ ᱫᱚᱠᱚ ᱧᱩᱛᱩᱢ ᱟᱹᱰᱤ, ᱦᱮᱸ, ᱚᱱᱟ ᱥᱮᱫᱟᱭ ᱨᱮᱱᱟᱜ ᱱᱚᱣᱟ ᱫᱚ ᱧᱩᱛᱩᱢ ᱠᱟᱛᱷᱟ ᱛᱟᱦᱮᱸ ᱠᱟᱱᱟ, ᱱᱚᱝᱠᱟ ᱟᱸᱡᱚᱢ ᱦᱮᱡ ᱟᱠᱟᱱᱟ᱾ ᱮᱭᱟᱨ ᱯᱚᱨᱮ ᱛᱤᱱᱟᱹᱜ ᱜᱟᱱ ᱥᱚᱛᱭᱚᱣᱟ, ᱛᱤᱱᱟᱹᱜ ᱜᱟᱱ ᱥᱟᱹᱨᱤᱭᱟ᱾ ᱡᱟᱦᱟᱸ ᱵᱚᱱ ᱟᱸᱡᱚᱢᱟ, ᱚᱱᱟ ᱢᱟ ᱴᱷᱤᱠ ᱜᱮᱭᱟ, ᱮᱱᱟᱝ ᱨᱮᱜᱮ ᱡᱮ ᱟᱵᱚᱣᱟᱜ ᱢᱟ ᱯᱩᱛᱷᱤ ᱢᱟ ᱵᱟᱹᱱᱩᱜ ᱛᱟᱵᱚᱱ, ᱚᱱᱠᱟ ᱯᱩᱛᱷᱤ ᱢᱟ ᱵᱟᱹᱱᱩᱜ ᱛᱟᱵᱚᱱ, ᱯᱩᱛᱷᱤ ᱨᱮᱜᱮ ᱢᱮᱱᱟᱜ ᱟᱠᱟᱫ, ᱟᱨ ᱚᱱᱟᱜᱮ ᱱᱤᱛ ᱦᱚᱸᱵᱚᱱ ᱴᱷᱮᱢᱟᱜᱼᱟ ᱥᱮ ᱞᱩᱛᱩᱨ ᱨᱮ ᱠᱟᱱ᱾ ᱮᱵᱚᱝ ᱱᱚᱣᱟ ᱫᱚ ᱟᱹᱰᱤ ᱟᱹᱰᱤ ᱡᱚᱛᱷᱟᱛ ᱠᱩᱞᱤ ᱠᱟᱱ ᱜᱮᱭᱟ᱾ ᱟᱞᱮ ᱠᱚᱦᱚᱸ ᱡᱚᱛᱚ ᱦᱚᱲ ᱦᱚᱭᱛᱳ ᱵᱟᱝᱞᱮ ᱵᱟᱲᱟᱭᱟ, ᱵᱟᱲᱟᱭ ᱩᱪᱤᱛ ᱛᱟᱦᱮᱸ ᱠᱟᱱᱟ᱾ ᱱᱚᱣᱟ ᱫᱚ ᱟᱹᱰᱤ ᱡᱚᱛᱷᱟᱛ ᱠᱟᱛᱷᱟ ᱠᱟᱱ ᱜᱮᱭᱟ, ᱠᱟᱨᱚᱱ ᱵᱟᱹᱦᱩ ᱠᱟᱴᱟ ᱨᱮ ᱢᱮᱱᱟᱜ ᱞᱮᱭᱟ᱾ ᱮᱭᱟᱨ ᱯᱚᱨᱮ ᱵᱟᱹᱦᱩ ᱠᱟᱴᱟ ᱥᱚᱢᱵᱚᱱᱫᱷᱮ ᱜᱮ ᱡᱩᱫᱤ ᱵᱟᱹᱧ ᱵᱟᱲᱟᱭᱟ ᱤᱧ, ᱛᱟᱦᱞᱮ ᱡᱟᱦᱟᱸᱭ ᱠᱚ ᱠᱩᱞᱤᱧ ᱜᱮᱭᱟ ᱛᱚ ᱤᱧ ᱫᱚ᱾ ᱟᱫᱚ ᱚᱱᱟᱨᱮ ᱟᱹᱰᱤ ᱡᱚᱛᱷᱟᱛ ᱠᱩᱞᱤ ᱠᱟᱱ ᱜᱮᱭᱟ᱾ ᱦᱮᱸ, ᱟᱫᱚ ᱱᱚᱜᱼᱚ ᱱᱚᱝᱠᱟ ᱵᱟᱲᱟᱭ ᱢᱮᱱᱟᱜᱼᱟ᱾ ᱱᱟᱯᱟᱭ ᱵᱩᱡᱷᱟᱹᱣ ᱮᱱᱟ᱾ ᱢᱮᱱᱠᱷᱟᱱ ᱛᱮᱦᱮᱧ ᱡᱟᱦᱟᱸ ᱞᱮᱠᱟ ᱥᱮ ᱱᱚᱜᱼᱚᱭ ᱛᱮᱦᱮᱧ ᱵᱚᱱ ᱫᱩᱲᱩᱵ ᱟᱠᱟᱱᱟ, ᱫᱤᱥᱚᱢ ᱨᱮ, ᱫᱮᱥ ᱨᱮ, ᱫᱤᱥᱚᱢ ᱨᱮ ᱫᱤᱠᱩ ᱛᱮᱫᱚ ᱫᱩᱨᱜᱟ ᱯᱩᱡᱟᱹ, ᱟᱵᱚᱣᱟᱜ ᱦᱚᱸ ᱚᱱᱟ ᱥᱟᱶ ᱥᱟᱶᱛᱮ ᱫᱟᱸᱥᱟᱭ ᱯᱚᱨᱚᱵᱽ᱾ ᱛᱚ ᱱᱚᱰᱮ ᱟᱹᱞᱤᱧ ᱞᱤᱧ ᱦᱮᱡ ᱥᱮᱴᱮᱨ ᱟᱠᱟᱱᱟ ᱦᱮᱲᱮᱢ ᱟᱲᱟᱝ ᱯᱷᱮᱥᱵᱩᱠ ᱪᱮᱱᱮᱞ ᱠᱷᱚᱱ ᱟᱨ ᱦᱮᱲᱮᱢ ᱟᱲᱟᱝ ᱤᱭᱩᱴᱤᱭᱩᱵᱽ ᱪᱮᱱᱮᱞ ᱠᱷᱚᱱ᱾ ᱱᱚᱣᱟ ᱨᱮᱱ ᱠᱟᱹᱨᱤᱜᱚᱞ ᱫᱚᱭ ᱦᱩᱭᱩᱜ ᱠᱟᱱᱟ ᱵᱷᱤᱢᱥᱮᱱ ᱢᱩᱨᱢᱩ ᱥᱤᱣᱲᱤ ᱠᱷᱚᱡ, ᱟᱨ ᱤᱧ ᱫᱚ ᱜᱚᱲᱚ ᱥᱚᱯᱚᱦᱚᱫ ᱨᱮ ᱱᱚᱜᱼᱚᱭ ᱱᱚᱰᱮ ᱜᱚᱲᱚ ᱟᱹᱜᱩ ᱟᱠᱟᱫᱮᱭᱟᱹᱧ᱾ ᱟᱨ ᱟᱯᱮ ᱱᱚᱜᱼᱚᱭ ᱫᱟᱢᱟᱱᱟᱱ ᱟᱯᱮᱭᱟᱜ ᱚᱠᱛᱚ ᱱᱚᱜᱼᱚᱭ ᱢᱤᱫᱴᱟᱝ ᱡᱟᱦᱟᱸ ᱞᱮᱠᱟᱱᱟᱜ ᱢᱤᱫᱴᱟᱝ ᱪᱮᱱᱮᱞ, ᱤᱭᱩᱴᱤᱭᱩᱵᱽ ᱪᱮᱱᱮᱞ ᱨᱮ ᱟᱯᱮ ᱱᱚᱜᱼᱚᱭ ᱥᱚᱢᱚᱭ ᱯᱮ ᱮᱢ ᱟᱠᱟᱜᱼᱟ, ᱱᱚᱣᱟ ᱞᱟᱜᱟᱫ ᱛᱮ ᱟᱹᱰᱤ ᱟᱹᱰᱤ ᱨᱤᱱ ᱛᱟᱦᱮᱱ ᱠᱟᱱᱟ ᱟᱨ ᱟᱹᱰᱤ ᱟᱹᱰᱤ ᱥᱟᱨᱦᱟᱣ ᱥᱟᱱᱟᱢ ᱠᱚᱜᱮ᱾ ᱢᱮᱱᱠᱷᱟᱱ ᱱᱤᱛᱚᱜ ᱫᱚ ᱡᱟᱦᱟᱸ ᱞᱟᱜᱟᱫ ᱛᱮᱵᱚ ᱫᱩᱲᱩᱵ ᱟᱠᱟᱱᱟ, ᱚᱱᱟ ᱥᱮᱫ ᱤᱧ ᱤᱫᱤᱭᱮᱫᱼᱟ᱾ ᱛᱚ ᱛᱤᱦᱤᱧ ᱫᱚ ᱫᱟᱸᱥᱟᱭ ᱢᱟ ᱮᱦᱚᱵ ᱟᱠᱟᱱ, ᱫᱤᱠᱩ ᱛᱮᱫᱚ ᱥᱚᱥᱴᱤ, ᱟᱨ ᱟᱵᱚ ᱫᱚ ᱵᱮᱞ ᱵᱚᱨᱚᱱ ᱦᱚᱞᱟ ᱫᱚ᱾ ᱛᱚ ᱱᱚᱣᱟ ᱵᱮᱞ ᱵᱚᱨᱚᱱ ᱥᱮ ᱥᱚᱥᱴᱤ, ᱱᱚᱣᱟ ᱞᱟᱦᱟᱨᱮ ᱟᱹᱫ ᱨᱮᱱᱟᱜ ᱡᱟᱦᱟᱸ ᱛᱤᱱᱟᱹᱜ ᱵᱟᱰᱟᱭ ᱢᱮᱱᱟᱜᱼᱟ ᱡᱮ ᱫᱟᱸᱥᱟᱭ ᱫᱚ ᱪᱮᱫ ᱠᱟᱱᱟ, ᱚᱱᱟ ᱞᱟᱦᱟᱨᱮ, ᱛᱟᱨᱯᱚᱨᱮ ᱦᱟᱸᱜ ᱵᱚᱱ ᱦᱤᱡᱩᱜᱼᱟ᱾ ᱛᱚ ᱡᱟᱦᱟᱸ ᱛᱤᱱᱟᱹᱜ ᱵᱟᱰᱟᱭ ᱢᱮᱱᱟᱜᱼᱟ, ᱟᱨᱦᱚᱸᱧ ᱞᱟᱹᱭᱮᱜᱼᱟ ᱡᱮ ᱠᱩᱠᱞᱤ ᱫᱚ ᱡᱮ ᱫᱟᱸᱥᱟᱭ ᱫᱚ ᱪᱮᱫ ᱠᱟᱱᱟ? ᱱᱮᱜᱼᱮ ᱱᱤᱭᱟᱹ ᱡᱟᱦᱟᱸ ᱛᱤᱱᱟᱹᱜ ᱵᱟᱰᱟᱭ ᱢᱮᱱᱟᱜ ᱠᱷᱟᱱ ᱢᱟᱥᱮ ᱞᱟᱹᱭ ᱛᱟᱵᱚᱱ ᱢᱮ ᱠᱷᱟᱴᱚ ᱢᱟᱪᱷᱟ᱾ ᱦᱮᱸ, ᱟᱹᱰᱤ ᱡᱚᱛᱷᱟᱛ ᱠᱩᱠᱞᱤ ᱠᱟᱱ ᱜᱮᱭᱟ ᱱᱚᱣᱟ ᱦᱚᱸ᱾ ᱠᱟᱨᱚᱱ ᱟᱞᱮ ᱡᱟᱦᱟᱸ ᱮᱱᱮᱡ ᱥᱮᱨᱮᱧ ᱠᱚᱞᱮ ᱪᱚᱨᱪᱟ ᱟᱹᱜᱩ ᱟᱠᱟᱫᱟ ᱟᱹᱰᱤ ᱫᱤᱱ ᱠᱷᱚᱱ ᱜᱮ, ᱱᱤᱛᱚᱜ ᱯᱨᱟᱭ 52 ᱵᱚᱪᱷᱚᱨ ᱞᱮᱠᱟ, ᱮᱵᱚᱝ ᱚᱱᱠᱟ ᱜᱮ ᱟᱫᱚ ᱫᱟᱸᱥᱟᱭ ᱦᱚᱸ ᱟᱹᱰᱤ ᱦᱟᱯᱲᱟᱢ ᱠᱷᱚᱱ ᱜᱮᱠᱚ ᱮᱱᱮᱡ ᱟᱠᱟᱱ ᱜᱮᱭᱟ᱾ ᱟᱫᱚ ᱡᱟᱦᱟᱸ ᱠᱚ ᱠᱟᱛᱷᱟ ᱦᱟᱯᱲᱟᱢ ᱠᱚᱴᱷᱮᱡ ᱠᱷᱚᱱ ᱞᱮ ᱟᱸᱡᱚᱢ ᱛᱤᱭᱳᱜ ᱟᱠᱟᱫᱟ, ᱫᱟᱸᱥᱟᱭ ᱫᱚ ᱪᱮᱫ ᱠᱟᱱᱟ, ᱪᱮᱫᱟᱜ ᱵᱚᱱ ᱫᱟᱬᱟᱱᱟ, ᱚᱠᱚᱭ ᱟᱛᱮᱫ ᱵᱚᱱ ᱫᱟᱬᱟᱱᱟ? ᱟᱫᱚ ᱱᱚᱣᱟ ᱫᱟᱸᱥᱟᱭ ᱫᱚ ᱦᱩᱭᱩᱜ ᱠᱟᱱᱟ ᱜᱩᱨᱩ ᱟᱨ ᱪᱮᱞᱟᱣᱟᱜ ᱥᱚᱢᱯᱚᱨᱠᱚ᱾ ᱟᱨ ᱫᱟᱸᱥᱟᱭ ᱨᱮᱱ ᱵᱚᱸᱜᱟ ᱵᱩᱨᱩ ᱫᱚ ᱤᱧ ᱡᱚᱛᱚ ᱴᱩᱠᱩᱧ ᱟᱸᱡᱚᱢ ᱟᱠᱟᱫ ᱠᱚᱣᱟ ᱦᱟᱲᱟᱢ ᱦᱚᱲ, ᱱᱩᱠᱩ ᱫᱚ ᱱᱩᱠᱩ ᱡᱟᱦᱮᱨ ᱠᱚᱨᱮᱱ ᱵᱚᱸᱜᱟ ᱵᱩᱨᱩ ᱫᱚᱠᱚ ᱵᱟᱝ ᱠᱟᱱᱟ᱾ ᱱᱩᱠᱩ ᱫᱚ ᱜᱩᱨᱩ ᱥᱚᱸᱜᱮ ᱪᱮᱞᱟ᱾ ᱢᱤᱫ ᱚᱠᱛᱚ ᱫᱚ ᱜᱩᱨᱩ ᱟᱨ ᱪᱮᱞᱟ, ᱜᱩᱨᱩ ᱫᱚ ᱢᱤᱫ ᱚᱠᱛᱚ ᱫᱚ ᱠᱚ ᱛᱟᱦᱮᱸ ᱠᱟᱱᱟ ᱜᱩᱨᱩ, ᱩᱱᱠᱩ ᱫᱚ ᱚᱱᱮᱠ ᱠᱤᱪᱷᱩ ᱠᱚ ᱵᱟᱰᱟᱭ ᱠᱟᱱ ᱛᱟᱦᱮᱸᱫ᱾ ᱱᱤᱛᱚᱜ ᱡᱮᱢᱚᱱ ᱟᱵᱚ ᱫᱚᱢᱮ ᱵᱚᱱ ᱠᱷᱚᱸᱫᱽᱨᱚᱸᱫᱽ ᱮᱫᱟ, ᱚᱱᱠᱟᱜᱮ ᱚᱱᱟ ᱚᱠᱛᱚ ᱨᱮᱱ ᱫᱚ ᱩᱱᱠᱩ ᱜᱩᱨᱩ ᱦᱚᱲ ᱫᱚ ᱢᱟᱱᱮ ᱚᱱᱠᱟ ᱠᱚ ᱠᱷᱚᱸᱫᱽᱨᱚᱸᱫᱮᱫ ᱛᱟᱦᱮᱸᱫ, ᱨᱟᱱ ᱨᱮᱦᱮᱫ ᱠᱷᱚᱡ ᱮᱦᱚᱵ ᱠᱟᱛᱮᱫ᱾ ᱩᱱ ᱫᱚ ᱛᱚ ᱟᱫᱚ ᱠᱳᱱᱳ ᱨᱩᱣᱟᱹ ᱦᱟᱹᱥᱩ ᱞᱮᱱ ᱠᱷᱟᱡ ᱫᱚ ᱟᱫᱚ ᱠᱳᱱᱳ ᱦᱚᱨ ᱫᱚ ᱵᱟᱝ ᱛᱟᱦᱮᱸ ᱠᱟᱱᱟ ᱵᱟᱧᱪᱟᱜ ᱞᱟᱹᱜᱤᱫ ᱫᱚ᱾ ᱟᱫᱚ ᱚᱱᱟ ᱫᱚ ᱩᱱᱠᱩ ᱠᱚᱜᱮ ᱜᱩᱨᱩ, ᱟᱨ ᱩᱱᱠᱩ ᱨᱮᱱ ᱡᱟᱦᱟᱸᱭ, ᱤᱧ ᱡᱚᱛᱚ ᱴᱩᱠᱩᱧ ᱟᱸᱡᱚᱢ ᱠᱟᱫᱟ ᱥᱮᱧ ᱵᱟᱰᱟᱭᱟ, ᱩᱱᱠᱩ ᱨᱮᱱ ᱡᱟᱦᱟᱸᱭ ᱥᱤᱥᱥᱚ ᱠᱚ ᱯᱚᱨ ᱯᱚᱨ ᱠᱚ ᱛᱳᱭᱨᱤ ᱤᱫᱤ ᱠᱮᱫ ᱠᱚᱣᱟ᱾ ᱢᱳᱴ ᱠᱟᱛᱷᱟ, ᱱᱩᱜᱼᱩ ᱱᱩᱠᱩ ᱫᱚ, ᱱᱚᱣᱟ ᱫᱚ ᱫᱟᱸᱥᱟᱭ ᱫᱚ ᱜᱩᱨᱩ ᱟᱨ ᱪᱮᱞᱟᱣᱟᱜ ᱥᱚᱢᱯᱚᱨᱠᱚ ᱜᱮ᱾ ᱟᱫᱚ ᱱᱚᱣᱟ ᱫᱟᱸᱥᱟᱭ ᱫᱚ ᱮᱭᱟᱨ ᱯᱚᱨᱮ ᱛᱤᱥ ᱠᱷᱚᱡ ᱦᱮᱡ ᱮᱱᱟ? ᱟᱫᱚ ᱟᱵᱚ ᱫᱚ ᱱᱚᱝᱠᱟ ᱵᱚᱱ ᱵᱩᱡᱽ ᱠᱟᱫᱟ ᱥᱮᱵᱚᱱ ᱵᱟᱰᱟᱭᱟ, ᱚᱱᱮᱠ ᱦᱚᱲ ᱜᱮᱵᱚᱱ ᱵᱟᱰᱟᱭ ᱜᱮᱭᱟ, ᱵᱤᱱᱛᱤ ᱠᱚᱨᱮ, ᱵᱟᱠᱷᱮᱬ ᱠᱚᱨᱮ, ᱜᱩᱨᱩ ᱦᱚᱲ ᱠᱚᱨᱮ, ᱩᱱ ᱫᱚ ᱜᱩᱨᱩ ᱦᱚᱲ ᱜᱮᱠᱚ ᱛᱟᱦᱮᱸ ᱠᱟᱱᱟ᱾ ᱩᱱ ᱫᱚ ᱳᱭᱛᱤᱦᱟᱥᱤᱠ ᱦᱚᱸ ᱵᱟᱠᱚ ᱛᱟᱦᱮᱸ ᱠᱟᱱᱟ, ᱜᱚᱵᱮᱥᱚᱠ ᱦᱚᱸ ᱵᱟᱠᱚ ᱛᱟᱦᱮᱸ ᱠᱟᱱᱟ, ᱪᱤᱞᱤ ᱜᱮ ᱵᱟᱠᱚ ᱛᱟᱦᱮᱸ ᱠᱟᱱᱟ᱾ ᱩᱱ ᱫᱚ ᱜᱩᱨᱩ ᱦᱚᱲ ᱜᱮ᱾ ᱱᱚᱣᱟ ᱡᱚᱛ ᱴᱩᱠᱩ ᱵᱟᱰᱟᱭ ᱧᱟᱢ ᱟᱠᱟᱱᱟ ᱥᱮ ᱵᱟᱰᱟᱭ ᱛᱤᱭᱳᱜ ᱟᱠᱟᱱᱟ ᱦᱟᱯᱲᱟᱢ ᱠᱚᱴᱷᱮᱱ, ᱱᱚᱣᱟ ᱫᱚ ᱢᱤᱫ ᱚᱠᱛᱚ ᱟᱵᱚ ᱫᱚ ᱯᱩᱱᱭᱟ ᱞᱮᱠᱟ ᱡᱩᱜᱽ ᱵᱚᱱ ᱞᱮᱠᱷᱟᱭᱟ, ᱯᱩᱱᱭᱟ ᱡᱩᱜᱽ᱾ ᱢᱟᱱᱮ ᱥᱮᱭ ᱦᱟᱱᱮ ᱮᱱᱟᱱ ᱡᱩᱜᱽ, ᱱᱟᱱ ᱡᱩᱜᱽ, ᱥᱮᱫᱟᱭ ᱡᱩᱜᱽ ᱟᱨ ᱱᱟᱦᱟᱜ ᱡᱩᱜᱽ᱾ ᱟᱫᱚ ᱡᱚᱠᱷᱚᱱ ᱢᱟᱹᱱᱢᱤ ᱠᱚ ᱵᱟᱹᱲᱛᱤ ᱤᱫᱤᱭᱮᱱᱟ, ᱚᱱᱟ ᱫᱚ ᱥᱤᱨᱡᱚᱱ ᱯᱚᱨᱮ ᱡᱚᱠᱷᱚᱱ ᱥᱨᱤᱥᱴᱤᱭᱮᱱᱟ ᱫᱷᱩᱲᱤ ᱫᱷᱟᱹᱨᱛᱤ, ᱚᱱᱟ ᱯᱚᱨᱮ ᱡᱚᱠᱷᱚᱱ ᱢᱟᱹᱱᱢᱤ ᱠᱚ ᱵᱟᱹᱲᱛᱤᱭᱮᱱᱟ, ᱦᱮᱸ, ᱢᱟᱹᱱᱢᱤ ᱠᱚ ᱵᱟᱹᱲᱛᱤᱭᱮᱱᱟ, ᱱᱚᱣᱟ ᱫᱚ ᱵᱤᱱᱛᱤ ᱵᱟᱠᱷᱮᱬ ᱠᱚᱨᱮ ᱦᱚᱸ ᱚᱱᱮᱠ ᱦᱚᱲ ᱜᱮᱵᱚᱱ ᱵᱟᱲᱟᱭᱟ, ᱵᱮᱫᱷᱚᱨᱚᱢ ᱮᱱᱟ ᱠᱚ᱾ ᱵᱮᱫᱷᱚᱨᱚᱢ ᱠᱟᱛᱮᱫ ᱡᱚᱠᱷᱚᱱ ᱥᱮᱸᱜᱮᱞ ᱫᱟᱜ ᱥᱮ ᱵᱤᱡᱟᱱᱩ ᱠᱚ ᱴᱷᱟᱹᱠᱩᱨ ᱴᱷᱟᱹᱠᱨᱟᱹᱱ ᱨᱟᱹᱜᱤ ᱛᱮᱥᱮ ᱤᱭᱟᱹ ᱛᱮᱠᱤᱱ ᱠᱩᱞ ᱞᱮᱫ ᱠᱚᱣᱟ, ᱚᱱᱮ ᱚᱱᱟ ᱠᱚ ᱚᱠᱛᱚ ᱠᱚᱨᱮ ᱜᱮ᱾ ᱩᱱ ᱫᱚ ᱠᱤᱱᱛᱩ ᱫᱟᱸᱥᱟᱭ ᱥᱮᱨᱮᱧ ᱨᱮᱱᱟᱜ ᱫᱚ ᱦᱟᱭ ᱦᱟᱭ ᱫᱚ ᱵᱟᱝ ᱛᱟᱦᱮᱸ ᱠᱟᱱᱟ᱾ ᱚᱱᱟ ᱠᱚ ᱚᱠᱛᱚ ᱨᱮᱱᱟᱜ ᱡᱟᱦᱟᱸ ᱠᱚ ᱥᱮᱨᱮᱧ, ᱚᱱᱟ ᱫᱚ ᱦᱟᱭ ᱦᱟᱭ ᱫᱚ ᱵᱟᱝ ᱛᱟᱦᱮᱸ ᱠᱟᱱᱟ, ᱤᱧ ᱡᱚᱛᱚ ᱴᱩᱠᱩᱧ ᱟᱸᱡᱚᱢ ᱠᱟᱫᱟ᱾ ᱟᱫᱚ ᱩᱱᱠᱩ ᱫᱚ ᱩᱱᱠᱩ ᱠᱚ ᱠᱩᱞ ᱠᱟᱫ ᱠᱚ ᱛᱟᱦᱮᱸᱫ ᱢᱤᱫ ᱚᱠᱛᱚ, ᱜᱩᱨᱩ ᱦᱚᱲ ᱟᱠᱟᱨ ᱛᱮᱠᱚ ᱠᱩᱞ ᱠᱟᱫ ᱠᱚ ᱛᱟᱦᱮᱸᱫ, ᱧᱮᱞ ᱠᱚᱯᱮ, ᱨᱟᱱ ᱠᱚᱯᱮ ᱢᱩᱨᱜᱟᱹᱱ ᱦᱚᱪᱚ ᱠᱚᱯᱮ, ᱱᱚᱝᱠᱟ ᱦᱚᱸ ᱢᱤᱫᱴᱤᱡ ᱵᱟᱠᱠᱷᱟ ᱢᱮᱱᱟᱜᱼᱟ᱾ ᱟᱫᱚ ᱩᱱᱠᱩ ᱠᱚᱜᱮ ᱜᱩᱨᱩ ᱦᱚᱲ ᱫᱚ, ᱟᱨ ᱩᱱᱠᱩ ᱜᱮ ᱟᱫᱚ ᱪᱮᱞᱟ ᱠᱚ ᱵᱟᱹᱲᱛᱤ ᱞᱮᱫ ᱠᱚᱣᱟ᱾ ᱟᱫᱚ ᱱᱚᱣᱟ ᱫᱟᱸᱥᱟᱭ ᱨᱮ ᱟᱫᱚ ᱫᱮᱥ ᱫᱤᱥᱚᱢ ᱠᱚ ᱫᱟᱬᱟᱱᱟ ᱩᱱᱠᱩ ᱪᱮᱞᱟᱣ ᱟᱛᱮᱫ᱾ ᱱᱚᱝᱠᱟ ᱢᱤᱫᱴᱤᱡ ᱢᱟᱱᱮ ᱵᱤᱱᱛᱤ ᱵᱟᱠᱷᱮᱬ ᱨᱮ ᱟᱸᱡᱚᱢ ᱟᱠᱟᱱᱟ᱾ ᱟᱫᱚ ᱚᱱᱟ ᱚᱠᱛᱚ ᱠᱚᱨᱮ ᱫᱚ ᱠᱚᱨᱛᱟᱞ ᱠᱚᱫᱚ ᱵᱟᱝ ᱛᱟᱦᱮᱸ ᱠᱟᱱᱟ ᱰᱷᱮᱨ ᱫᱚ, ᱩᱱᱫᱚ ᱛᱩᱢᱫᱟᱹᱜ ᱴᱟᱢᱟᱠ ᱠᱚᱛᱮ ᱜᱮᱠᱚ ᱮᱱᱮᱡ ᱠᱟᱱ ᱛᱟᱦᱮᱸᱫ᱾ ᱛᱟᱨᱯᱚᱨᱮ ᱟᱥᱛᱮ ᱟᱥᱛᱮ ᱪᱤᱠᱟᱹᱭᱮᱱᱟ, ᱜᱩᱨᱩ ᱪᱮᱞᱟ ᱠᱚ ᱵᱟᱹᱲᱛᱤ ᱤᱫᱤᱭᱮᱱᱟ, ᱫᱚᱢᱮ ᱜᱮ ᱫᱟᱸᱥᱟᱭ ᱵᱚᱱ ᱮᱱᱮᱡ ᱮᱱᱟ, ᱵᱤᱵᱷᱤᱱᱱᱚ ᱴᱚᱴᱷᱟ ᱨᱮᱱᱟᱜ ᱵᱤᱵᱷᱤᱱᱱᱚ ᱨᱚᱠᱚᱢ ᱨᱟᱦᱟ, ᱵᱤᱵᱷᱤᱱᱱᱚ ᱨᱚᱠᱚᱢ ᱢᱟᱱᱮ ᱮᱱᱮᱡ ᱥᱮᱨᱮᱧ ᱠᱚᱦᱚᱸ, ᱮᱱᱮᱡ ᱠᱚᱫᱚ ᱦᱚᱭᱛᱳ ᱟᱞᱟᱫᱟᱜᱼᱟ, ᱠᱤᱱᱛᱩ ᱥᱮᱨᱮᱧ ᱨᱮᱱᱟᱜ ᱨᱟᱦᱟ ᱠᱚᱦᱚᱸ ᱵᱤᱵᱷᱤᱱᱱᱚ ᱮᱞᱟᱠᱟ ᱠᱚᱨᱮᱱᱟᱜ ᱵᱤᱵᱷᱤᱱᱱᱚ ᱫᱷᱚᱨᱚᱱ ᱮᱱᱟ᱾ ᱟᱫᱚ ᱟᱞᱮ ᱱᱚᱰᱮᱱᱟᱜ ᱡᱟᱦᱟᱸ ᱮᱱᱮᱡ ᱥᱮᱨᱮᱧ, ᱡᱟᱦᱟᱸ ᱠᱚ ᱨᱟᱦᱟ, ᱰᱷᱮᱨ ᱛᱮᱫ ᱥᱮᱨᱮᱧ ᱨᱮᱜᱮ ᱟᱫᱚ ᱚᱱᱟ ᱦᱟᱭ ᱦᱟᱭ ᱠᱟᱛᱷᱟ ᱠᱚᱫᱚ ᱵᱟᱹᱱᱩᱜᱼᱟ᱾ ᱤᱧᱟᱹᱜ ᱠᱩᱠᱞᱤ ᱫᱚ ᱡᱮ ᱫᱟᱸᱥᱟᱭ ᱫᱚ ᱚᱱᱮ ᱡᱮ ᱡᱟᱦᱟᱸ ᱢᱟᱱᱮ ᱫᱷᱚᱨᱚᱢ ᱵᱮᱫᱷᱚᱨᱚᱢ ᱨᱮᱱᱟᱜ ᱠᱟᱛᱷᱟ ᱱᱟᱥᱮᱱᱟᱜ ᱮᱢ ᱦᱮᱸ, ᱟᱹᱜᱩᱣᱟᱹᱫᱟᱹᱧ᱾ ᱟᱹᱜᱩᱣᱟᱫᱟᱢ᱾ ᱦᱮᱸ᱾ ᱚᱱᱮ ᱚᱸᱰᱮ ᱱᱟᱥᱮᱱᱟᱜ ᱤᱧᱟᱹᱜ ᱠᱩᱠᱞᱤ ᱫᱚ, ᱢᱟᱱᱮ ᱚᱸᱰᱮ ᱱᱟᱥᱮᱱᱟᱜ ᱟᱛᱨᱮ ᱧᱚᱜ ᱢᱮ, ᱡᱮ ᱚᱠᱟ ᱥᱚᱢᱚᱭ ᱨᱮ ᱱᱚᱜᱼᱚ ᱱᱚᱣᱟ ᱫᱚ ᱥᱤᱨᱡᱟᱹᱣ ᱦᱮᱸ, ᱟᱫᱚ ᱩᱱ ᱫᱚ ᱢᱟᱹᱱᱢᱤ ᱠᱚ ᱥᱟᱸᱜᱮ ᱦᱮᱡ ᱟᱠᱟᱱᱟ᱾ ᱦᱳᱭ᱾ ᱢᱟᱹᱱᱢᱤ ᱫᱚᱠᱚ ᱥᱟᱸᱜᱮ ᱦᱮᱡ ᱟᱠᱟᱱᱟ, ᱵᱮᱫᱷᱚᱨᱚᱢ ᱮᱱᱟ ᱠᱚ᱾ ᱟᱫᱚ ᱵᱮᱫᱷᱚᱨᱚᱢ ᱮᱱ ᱠᱷᱟᱱ ᱠᱚ ᱥᱚᱨᱚᱜᱽᱯᱩᱨᱤ ᱨᱮ ᱴᱷᱟᱹᱠᱩᱨ ᱴᱷᱟᱹᱠᱨᱟᱹᱱ, ᱴᱷᱟᱹᱠᱩᱨ ᱵᱤᱥᱮᱥ ᱠᱚᱨᱮ ᱨᱟᱹᱜᱤᱭᱮᱱᱟ᱾ ᱨᱟᱹᱜᱤ ᱠᱟᱛᱮᱫ ᱟᱫᱚ ᱚᱱᱮ ᱥᱮᱸᱜᱮᱞ ᱫᱟᱜ ᱮ ᱡᱟᱹᱲᱤ ᱞᱮᱫᱟ᱾ ᱵᱤᱡᱟᱱᱩ ᱡᱟᱦᱟᱸᱭ ᱮᱱᱛᱮᱫ ᱱᱩᱠᱩ ᱯᱩᱦᱩ ᱡᱟᱦᱟᱸ ᱵᱚᱱ ᱢᱮᱛᱟ ᱠᱚ ᱠᱟᱱᱟ, ᱱᱩᱠᱩ ᱠᱚᱭ ᱟᱲᱟᱜ ᱞᱮᱫ ᱠᱚᱣᱟ᱾ ᱦᱮᱸ, ᱟᱫᱚ ᱩᱱ ᱡᱚᱠᱷᱚᱱ ᱴᱷᱟᱹᱠᱨᱟᱹᱱ ᱱᱚᱣᱟ ᱫᱚ ᱟᱫᱚ ᱵᱟᱭ ᱥᱟᱦᱟᱣ ᱫᱟᱲᱮᱭᱟᱜ ᱛᱟᱦᱮᱸᱫ᱾ ᱟᱫᱚ ᱩᱱ ᱡᱚᱠᱷᱚᱱ ᱴᱷᱟᱹᱠᱩᱨᱮ ᱢᱮᱱ ᱞᱮᱫᱟ, "ᱛᱟᱦᱚᱞᱮ ᱪᱮᱫ ᱪᱤᱠᱟ ᱦᱩᱭᱩᱜᱼᱟ?" ᱟᱫᱚ ᱩᱱ ᱡᱚᱠᱷᱚᱱ ᱩᱱᱤᱭᱟᱜ ᱴᱷᱟᱹᱠᱨᱟᱹᱱᱟᱜ ᱜᱮ ᱦᱚᱨᱚᱜ ᱵᱟᱸᱫᱮ ᱠᱚ ᱡᱟᱦᱟᱸ ᱠᱚ ᱛᱟᱦᱮᱸ ᱠᱟᱱᱟ, ᱪᱩᱲᱤ ᱠᱷᱚᱡ ᱮᱦᱚᱵ ᱠᱟᱛᱮᱫ, ᱥᱟᱝᱠᱷᱟ ᱠᱷᱚᱡ, ᱢᱟᱞᱟ ᱠᱷᱚᱡ, ᱥᱟᱹᱲᱤ ᱠᱷᱚᱡ, ᱚᱱᱟ ᱠᱚᱦᱚᱸ ᱟᱫᱚᱭ ᱠᱩᱞ ᱜᱚᱫ ᱟᱫ ᱠᱚ ᱛᱟᱦᱮᱸᱫ᱾ ᱫᱟᱫᱩ, ᱱᱚᱣᱟ ᱠᱚᱦᱚᱸ ᱦᱚᱨᱚᱜᱽ ᱯᱮ, ᱵᱟᱸᱫᱮ ᱯᱮ, ᱟᱨ ᱪᱟᱞᱟᱜ ᱯᱮ, ᱩᱱᱠᱩ ᱡᱟᱦᱟᱸᱭ ᱠᱚᱠᱚ ᱟᱡᱟᱨ ᱟᱠᱟᱱᱟ ᱥᱮᱠᱚ, ᱢᱟᱱᱮ ᱠᱚ ᱨᱳᱜᱽ ᱛᱮᱠᱚ ᱡᱟᱦᱟᱸᱭ ᱠᱚ ᱮᱴᱟᱠ ᱟᱠᱟᱱᱟ, ᱱᱩᱠᱩ ᱠᱚ ᱛᱟᱨ ᱢᱟᱱᱮ ᱵᱟᱧᱪᱟᱣ ᱠᱚᱯᱮ᱾ ᱱᱚᱜᱼᱚ ᱱᱚᱝᱠᱟᱱ ᱢᱤᱫᱴᱤᱡ ᱠᱟᱛᱷᱟ, ᱛᱟᱨ ᱢᱟᱱᱮ ᱪᱟᱵᱟᱜ ᱠᱟᱱᱟ, ᱥᱤᱨᱡᱚᱱ ᱪᱟᱵᱟᱜ ᱠᱟᱱᱟ᱾ ᱦᱮᱸ, ᱦᱮᱸ, ᱫᱷᱟᱹᱨᱛᱤ, ᱦᱮᱸ, ᱦᱮᱸ, ᱥᱟᱱᱟᱢ ᱠᱚᱜᱮ ᱠᱚ ᱦᱮᱸ, ᱱᱚᱜᱼᱚ ᱱᱚᱝᱠᱟᱱᱟᱜ ᱢᱤᱫᱴᱤᱡ, ᱟᱫᱚ ᱱᱚᱣᱟ ᱫᱚ ᱢᱩᱦᱤᱢ ᱚᱠᱛᱚ ᱨᱮ, ᱦᱮᱸ, ᱢᱩᱦᱤᱢ ᱚᱠᱛᱚ ᱨᱮ ᱴᱷᱟᱹᱠᱩᱨ ᱴᱷᱟᱹᱠᱨᱟᱹᱱ ᱟᱹᱠᱤᱱ ᱵᱟᱱᱟ ᱦᱚᱲ, ᱦᱮᱸ, ᱚᱱᱮ ᱟᱹᱠᱤᱱᱟᱜ ᱠᱟᱛᱷᱟ ᱞᱮᱠᱟᱛᱮ᱾ ᱦᱮᱸ, ᱟᱫᱚ ᱩᱱᱤ ᱫᱚ ᱥᱩᱱᱩᱢ ᱥᱤᱸᱫᱩᱨ ᱠᱚ ᱟᱫᱚ ᱡᱚᱛᱚ ᱚᱱᱟᱨᱮ ᱮᱢᱟᱫ ᱠᱚ᱾ ᱟᱫᱚ ᱩᱱᱠᱩ ᱫᱚ ᱜᱚᱴᱟ ᱫᱤᱥᱚᱢ ᱠᱚ ᱫᱟᱬᱟ ᱠᱚ ᱫᱷᱩᱨᱟᱹᱣ ᱮᱱᱟ᱾ ᱟᱫᱚ ᱩᱱᱠᱩ ᱫᱚ ᱫᱟᱸᱥᱟᱭ ᱯᱨᱚᱛᱛᱮᱠᱴᱤ ᱟᱛᱳ ᱠᱚ ᱥᱮᱱ ᱮᱱᱟ᱾ ᱟᱫᱚ ᱯᱨᱚᱛᱛᱮᱠᱴᱤ ᱟᱛᱳ ᱥᱮᱱ ᱠᱟᱛᱮ ᱟᱛᱳ ᱨᱮᱱ ᱦᱚᱲ ᱠᱚ ᱥᱟᱵ ᱠᱮᱫ ᱠᱚᱣᱟ, ᱢᱟᱹᱡᱷᱤ ᱦᱚᱲ ᱠᱚ᱾ ᱟᱫᱚ ᱚᱸᱰᱮ ᱢᱟᱹᱡᱷᱤ ᱦᱚᱲ ᱠᱚ ᱴᱷᱮᱡ ᱜᱮ ᱥᱩᱱᱩᱢ ᱥᱤᱸᱫᱩᱨ ᱠᱮᱫᱟ ᱠᱚ᱾ ᱟᱫᱚ ᱱᱟᱦᱟᱜ ᱡᱩᱜᱽ ᱫᱚ ᱢᱟᱹᱡᱷᱤ ᱦᱚᱲ ᱴᱷᱮᱡ ᱫᱚ ᱧᱮᱞᱚᱜ ᱠᱟᱱᱟ ᱵᱟᱝ ᱠᱚ ᱮᱱᱮᱡ ᱠᱟᱱᱟ, ᱵᱟᱠᱷᱟᱡ ᱫᱚ ᱡᱟᱦᱟᱸ ᱟᱛᱳ ᱨᱮᱜᱮ ᱮᱱᱮᱡ ᱮᱢ ᱪᱟᱞᱟᱜ, ᱯᱨᱚᱛᱷᱚᱢ ᱫᱚ ᱛᱟᱨ ᱢᱟᱱᱮ ᱦᱟᱲᱟᱢ ᱠᱚᱠᱚ ᱞᱟᱹᱭᱮᱫ ᱛᱟᱦᱮᱸᱫ, ᱢᱟᱹᱡᱷᱤ ᱚᱲᱟᱜ ᱨᱮᱜᱮ ᱠᱚ ᱮᱱᱮᱡ ᱞᱟᱦᱟᱜ ᱠᱟᱱ ᱛᱟᱦᱮᱸᱫ᱾ ᱟᱫᱚ ᱚᱱᱮ ᱡᱮ ᱩᱱᱠᱤᱱ ᱚᱱᱟ ᱥᱟᱯᱟᱵ ᱠᱚᱠᱤᱱ ᱠᱩᱞᱟᱫ ᱠᱚ ᱛᱟᱦᱮᱸᱫ, ᱟᱫᱚ ᱩᱱᱠᱩ ᱟᱫᱚ ᱚᱱᱟ ᱦᱚᱸ ᱱᱤᱛ ᱦᱟᱹᱵᱤᱡ ᱦᱚᱸ ᱟᱫᱚ ᱠᱟᱛᱷᱟ ᱞᱮᱠᱟ ᱛᱮᱜᱮ᱾ ᱟᱫᱚ ᱥᱟᱯᱟᱵ ᱫᱚ ᱪᱮᱫ ᱛᱟᱦᱮᱸ ᱠᱟᱱᱟ? ᱥᱟᱯᱟᱵ ᱫᱚ ᱛᱟᱦᱮᱸ ᱠᱟᱱᱟ ᱩᱱᱤ ᱴᱷᱟᱹᱠᱨᱟᱹᱱᱟᱜ ᱥᱟᱝᱠᱷᱟ ᱠᱚ, ᱢᱟᱞᱟ ᱠᱚ, ᱯᱟᱜᱽᱨᱟ ᱠᱚ, ᱱᱚᱣᱟ ᱠᱚ ᱛᱟᱦᱮᱸ ᱠᱟᱱᱟ, ᱟᱨ ᱥᱟᱹᱲᱤ ᱠᱚ᱾ ᱟᱫᱚ ᱚᱱᱟᱨᱮ ᱱᱤᱛᱚᱜ ᱦᱚᱸ ᱟᱵᱚ ᱫᱚ ᱫᱟᱸᱥᱟᱭ ᱮᱱᱮᱡ ᱨᱮᱫᱚ ᱱᱤᱛᱚᱜ ᱫᱚ ᱚᱱᱮ ᱵᱟᱝ ᱠᱚ ᱦᱚᱨᱚᱜ ᱮᱫᱟ, ᱛᱟᱨ ᱢᱟᱱᱮ ᱵᱟᱠᱷᱟᱡ ᱚᱱᱟ ᱫᱚ ᱮᱴᱟᱜ ᱠᱟᱛᱷᱟ, ᱢᱮᱱᱠᱷᱟᱱ ᱯᱟᱹᱦᱤᱞ ᱡᱟᱦᱟᱸ ᱦᱮᱸ, ᱯᱟᱹᱦᱤᱞ ᱫᱚ ᱮᱠᱫᱚᱢ ᱠᱚ ᱦᱚᱨᱚᱜ ᱮᱫ ᱛᱟᱦᱮᱸᱫ, ᱫᱟᱸᱥᱟᱭ ᱮᱱᱮᱡ ᱠᱚᱫᱚ ᱮᱠᱫᱚᱢ ᱚᱱᱟ ᱪᱚᱱᱫᱚᱦᱟᱨ ᱠᱚ ᱦᱚᱨᱚᱜ ᱮᱫ ᱛᱟᱦᱮᱸᱫ, ᱪᱩᱲᱤ, ᱜᱚᱜᱚ ᱦᱚᱲᱟᱜ ᱪᱩᱲᱤ, ᱱᱚᱣᱟ ᱠᱚ ᱦᱚᱨᱚᱜ ᱮᱫ ᱛᱟᱦᱮᱸᱫ, ᱥᱟᱹᱲᱤ, ᱱᱚᱣᱟ ᱠᱚ᱾ ᱫᱷᱩᱛᱤ ᱠᱚᱛᱮ ᱫᱚ ᱵᱟᱝ ᱧᱮᱞ ᱦᱩᱭ ᱠᱟᱱᱟ᱾ ᱱᱚᱣᱟ ᱟᱞᱮ ᱱᱚᱰᱮ ᱫᱚ ᱥᱟᱹᱲᱤ ᱠᱚᱛᱮ ᱜᱮᱠᱚ ᱮᱱᱮᱡ ᱠᱟᱱ ᱛᱟᱦᱮᱸᱫ᱾ ᱟᱫᱚ ᱚᱱᱮ ᱦᱟᱭ ᱦᱟᱭ ᱫᱚ ᱰᱷᱮᱨ ᱫᱚ ᱚᱱᱟ ᱚᱠᱛᱚ ᱠᱚᱨᱮᱱᱟᱜ ᱥᱮᱨᱮᱧ ᱫᱚ ᱱᱚᱜᱼᱚ ᱱᱚᱰᱮ ᱢᱤᱫᱴᱟᱝ ᱫᱟᱢᱟᱱᱟᱱ ᱠᱟᱛᱷᱟ ᱥᱟᱵ ᱨᱟᱠᱟᱵ ᱟᱠᱟᱫᱼᱟ᱾ ᱱᱚᱰᱮ ᱢᱤᱫᱴᱮᱱ ᱧᱮᱞᱚᱜᱚᱜ ᱠᱟᱱᱟ, ᱵᱷᱮᱜᱟᱨ ᱵᱷᱮᱜᱟᱨ ᱠᱟᱛᱷᱟ ᱠᱚᱠᱚ ᱞᱟᱹᱭᱮᱜᱼᱟ᱾ ᱚᱠᱚᱭ ᱫᱚᱠᱚ ᱞᱟᱹᱭᱮᱜᱼᱟ ᱪᱷᱚᱫᱽᱫᱚ ᱵᱮᱥ, ᱡᱟᱦᱟᱸ ᱠᱚ ᱢᱮᱛᱟᱜ ᱠᱟᱱᱟ ᱪᱷᱚᱫᱽᱫᱚ ᱵᱮᱥ, ᱦᱮᱸ, ᱨᱩᱯ ᱵᱚᱫᱚᱞ᱾ ᱨᱩᱯ ᱵᱚᱫᱚᱞ᱾ ᱴᱷᱤᱠ, ᱦᱮᱸ᱾ ᱟᱫᱚ ᱱᱚᱜᱼᱚ ᱱᱚᱰᱮ ᱟᱢ ᱫᱚ ᱡᱟᱦᱟᱸᱢ ᱞᱟᱹᱭᱮᱜᱼᱟ ᱡᱮ ᱴᱷᱟᱹᱠᱨᱟᱹᱱ ᱟᱭᱟᱜ ᱥᱟᱱᱟᱢ ᱦᱚᱨᱚᱜ ᱵᱟᱸᱫᱮ ᱥᱮ ᱡᱚᱛᱚ ᱠᱤᱪᱷᱩ ᱜᱮ, ᱦᱚᱨᱚᱜ ᱵᱟᱸᱫᱮ ᱡᱚᱛᱚ ᱠᱤᱪᱷᱩ ᱜᱮ ᱮᱢ ᱟᱠᱟᱱᱟᱭ, ᱥᱤᱸᱫᱩᱨ ᱟᱭᱱᱚᱢ, ᱥᱤᱸᱫᱩᱨ ᱟᱭᱱᱚᱢ᱾ ᱡᱚᱛᱚ ᱠᱤᱪᱷᱩ ᱩᱱᱤᱭᱟᱜ ᱟᱭᱟᱜ ᱮᱢ ᱟᱠᱟᱫᱟᱭ, ᱚᱱᱟᱜᱮ ᱱᱚᱰᱮ ᱠᱚ ᱵᱮᱵᱚᱦᱟᱨᱮᱜᱼᱟ, ᱚᱱᱟ ᱚᱠᱛᱚ ᱨᱮᱱᱟᱜ ᱠᱟᱛᱷᱟ᱾ ᱢᱮᱱᱠᱷᱟᱱ ᱱᱚᱰᱮ ᱱᱮᱛᱟᱨ ᱠᱚ ᱚᱠᱚᱭ ᱠᱚ ᱡᱟᱦᱟᱸ ᱫᱚᱢ ᱞᱟᱹᱭᱮᱜᱼᱟ ᱠᱷᱚᱸᱫᱽᱨᱚᱱ ᱠᱟᱛᱷᱟ, ᱡᱟᱦᱟᱸ ᱫᱚ ᱱᱚᱣᱟ ᱦᱚᱸᱠᱚ ᱞᱟᱹᱭᱮᱜᱼᱟ ᱱᱟᱠᱤ ᱨᱩᱯ ᱵᱷᱮᱥ ᱵᱚᱫᱚᱞ ᱠᱟᱛᱮ ᱛᱟᱦᱮᱸ, ᱩᱠᱩ ᱨᱮᱱᱟᱜ ᱛᱟᱦᱮᱸ ᱠᱟᱛᱮ, ᱢᱟᱱᱮ ᱠᱚ ᱛᱟᱦᱮᱱ ᱠᱟᱱ ᱛᱟᱦᱮᱱ ᱛᱮ ᱱᱚᱝᱠᱟ ᱠᱚ ᱵᱷᱮᱥᱮᱫ ᱛᱟᱦᱮᱱᱟ᱾ ᱱᱚᱣᱟ ᱦᱚᱸ ᱢᱤᱫᱴᱟᱝ ᱠᱟᱛᱷᱟ ᱟᱫᱚᱢ ᱦᱚᱲ ᱫᱚᱠᱚ ᱞᱟᱹᱭᱟ᱾ ᱢᱮᱱᱟᱜᱼᱟ᱾ ᱱᱚᱣᱟ ᱞᱟᱹᱭᱛᱮ ᱢᱤᱫ ᱵᱟᱨ ᱠᱟᱛᱷᱟ᱾ ᱦᱮᱸ, ᱟᱫᱚ ᱱᱚᱣᱟ ᱫᱚ ᱞᱟᱹᱭ ᱛᱮᱫᱚ ᱟᱫᱚ ᱚᱱᱮ ᱟᱫᱚ ᱢᱟᱹᱡᱷᱤ ᱦᱚᱲ ᱠᱚᱴᱷᱮᱡ ᱠᱚ ᱥᱮᱱ ᱞᱟᱦᱟᱭᱮᱱᱟ, ᱩᱱᱠᱩ ᱫᱚ ᱚᱠᱚᱭ ᱠᱚ ᱱᱚᱰᱮ ᱠᱚ ᱨᱟᱱ ᱨᱮᱦᱮᱫᱚᱜ ᱠᱟᱱᱟ, ᱚᱠᱚᱭ ᱠᱚ ᱨᱳᱜᱽ ᱠᱟᱱᱟ, ᱩᱱᱠᱩ ᱡᱟᱦᱟᱸᱭ ᱠᱚ ᱦᱮᱡ ᱮᱱᱟ ᱦᱟᱸᱜ᱾ ᱟᱫᱚ ᱚᱱᱟ ᱫᱚ ᱫᱟᱸᱥᱟᱭ ᱫᱟᱬᱟ ᱞᱮᱠᱟᱜᱮ, ᱛᱟᱨ ᱢᱟᱱᱮ ᱛᱩᱢᱫᱟᱹᱜ ᱴᱟᱢᱟᱠ ᱟᱛᱮ ᱨᱩ ᱨᱩ ᱛᱮ᱾ ᱩᱱ ᱡᱚᱠᱷᱟᱡ ᱫᱚ ᱡᱮ ᱫᱚᱢᱮ ᱠᱚ ᱥᱮᱨᱮᱧ ᱮᱫᱟ ᱥᱮ ᱫᱚᱢᱮ ᱤᱭᱟᱹ, ᱟᱫᱚ ᱱᱚᱣᱟ ᱠᱚᱫᱚ ᱫᱮᱠ ᱟᱸᱡᱚᱢ ᱨᱮᱱᱟᱜ ᱠᱟᱱᱟ, ᱜᱩᱨᱩ ᱦᱚᱲ ᱴᱷᱮᱡ ᱠᱷᱚᱱ, ᱩᱱ ᱨᱮᱱ ᱜᱩᱨᱩ ᱦᱚᱲ ᱡᱟᱦᱟᱸᱭ, ᱩᱱᱠᱩ ᱫᱚ ᱜᱚᱵᱮᱥᱚᱠ, ᱩᱱᱠᱩ ᱜᱮ ᱚᱱᱟ ᱚᱠᱛᱚ ᱨᱮᱱ ᱫᱚ ᱢᱟᱱᱮ ᱜᱚᱵᱮᱥᱚᱠ ᱠᱚ ᱛᱟᱦᱮᱸ ᱠᱟᱱᱟ᱾ ᱟᱪᱪᱷᱟ, ᱱᱚᱜᱼᱚᱭ ᱡᱮ ᱠᱷᱚᱸᱫᱽᱨᱚᱸᱫᱽ ᱠᱟᱫᱟ ᱠᱚ᱾ ᱟᱢᱟᱜ ᱠᱟᱛᱷᱟ ᱞᱮᱠᱟ ᱛᱮᱜᱮ, ᱟᱫᱚ ᱤᱧᱟᱹᱜ ᱦᱚᱸ ᱵᱚᱭᱚᱥ 61᱾ ᱦᱮᱸ, ᱟᱫᱚ ᱟᱨᱦᱚᱸ ᱦᱟᱸᱜ ᱢᱤᱫ ᱵᱟᱨ ᱠᱟᱛᱷᱟ, ᱟᱫᱚᱧ ᱞᱟᱹᱭᱮᱜᱼᱟ᱾ ᱢᱤᱫ ᱵᱟᱨ ᱠᱟᱛᱷᱟᱧ ᱞᱟᱹᱭᱟ, ᱜᱩᱨᱩ ᱦᱚᱲ ᱦᱚᱸ ᱢᱮᱱᱟᱭ, ᱫᱟᱸᱥᱟᱭ ᱜᱩᱨᱩ ᱦᱚᱸ᱾ ᱚᱱᱟ ᱦᱚᱸ ᱩᱱᱤ ᱦᱚᱸᱭ ᱞᱟᱹᱭᱟ᱾ ᱪᱮᱛᱟᱱ ᱦᱚᱸ, ᱟᱫᱚ ᱱᱚᱰᱮ ᱜᱩᱨᱩ ᱦᱚᱲ ᱵᱟᱝ, ᱟᱫᱚ ᱦᱟᱯᱮ ᱤᱧ ᱵᱟᱨᱭᱟ, ᱵᱟᱨ ᱫᱷᱚᱨᱚᱱ ᱨᱮᱱᱟᱜ ᱫᱟᱸᱥᱟᱭ ᱠᱟᱛᱷᱟᱧ ᱢᱮᱱ ᱞᱟᱹᱜᱤᱫᱚᱜ ᱠᱟᱱ ᱛᱟᱦᱮᱸ, ᱟᱫᱚ ᱢᱤᱫᱴᱮᱡ ᱥᱚᱝᱠᱷᱮᱯ ᱛᱤᱧ ᱢᱮᱱ ᱠᱮᱫ᱾ ᱜᱩᱨᱩ ᱦᱚᱲ ᱦᱚᱸᱧ ᱠᱩᱞᱤᱭᱮᱭᱟ᱾ ᱟᱫᱚ ᱱᱚᱰᱮ ᱚᱱᱟ ᱥᱟᱶᱛᱮ ᱛᱚᱸᱜᱮ ᱦᱚᱪᱚᱭᱮᱫ ᱢᱤᱭᱟᱹᱧ ᱡᱮ ᱵᱷᱟᱹᱨᱭᱟᱹ ᱢᱟᱲᱟᱨ ᱟᱛᱮᱫ ᱚᱱᱟ ᱥᱮ ᱫᱟᱸᱥᱟᱭ ᱨᱮᱱᱟᱜ ᱥᱚᱢᱯᱚᱨᱠᱚ ᱪᱮᱫ? ᱱᱚᱜᱼᱚᱭ ᱡᱮ ᱠᱚ ᱫᱟᱬᱟᱱᱟ ᱠᱚᱭ, ᱱᱚᱣᱟ ᱨᱮᱱᱟᱜ ᱪᱮᱫ? ᱡᱟᱦᱟᱸ ᱫᱚᱢ ᱞᱟᱹᱭ ᱠᱮᱜᱼᱟ, ᱟᱹᱫ ᱨᱮᱱᱟᱜ ᱱᱚᱝᱠᱟ ᱢᱤᱫᱴᱮᱡ ᱵᱤᱱᱟᱥ ᱥᱮ ᱱᱚᱝᱠᱟ ᱢᱤᱫᱴᱟᱝ ᱡᱟᱦᱟᱸ ᱫᱚ ᱫᱷᱚᱝᱥᱚ ᱦᱩᱭᱩᱜ ᱠᱟᱱ ᱛᱟᱦᱮᱱᱟ, ᱡᱚᱛᱚ ᱠᱤᱪᱷᱩ ᱪᱟᱵᱟᱜ ᱠᱟᱱ ᱛᱟᱦᱮᱱᱟ ᱥᱮᱸᱜᱮᱞ ᱡᱟᱹᱲᱤ ᱫᱟᱜ ᱛᱮ᱾ ᱛᱚ ᱚᱱᱟᱨᱮ ᱱᱚᱜᱼᱚᱭ ᱡᱮ ᱫᱟᱬᱟᱱ ᱠᱟᱱᱟ ᱠᱚ ᱫᱮᱥ ᱫᱤᱥᱚᱢ, ᱩᱱ ᱡᱚᱠᱷᱟᱱ ᱴᱷᱟᱹᱠᱩᱨ ᱟᱨ ᱴᱷᱟᱹᱠᱨᱟᱹᱱᱟᱜ ᱠᱟᱛᱷᱟ ᱞᱮᱠᱟᱛᱮ, ᱛᱚ ᱟᱵᱚ ᱛᱚ ᱧᱮᱞᱚᱜᱚᱜᱼᱟ ᱡᱮ ᱫᱟᱸᱥᱟᱭ ᱫᱟᱬᱟᱱ ᱨᱮ ᱵᱷᱟᱹᱨᱭᱟᱹ ᱢᱟᱲᱟᱨ ᱠᱚ ᱤᱫᱤᱭᱟ, ᱡᱮ ᱠᱚᱭ ᱠᱚ ᱦᱟᱛᱟᱣᱟ, ᱠᱚᱭᱟᱠᱚ, ᱱᱚᱣᱟ ᱦᱚᱸ ᱧᱮᱞᱚᱜᱚᱜᱼᱟ᱾ ᱱᱚᱣᱟ ᱨᱮᱱᱟᱜ ᱠᱳᱱᱳ ᱛᱮᱛᱮᱫ ᱠᱟᱛᱷᱟ, ᱤᱧ ᱫᱚ ᱚᱱᱟ ᱪᱮᱫᱟᱜ ᱠᱚ ᱠᱚᱭᱮᱫᱟ ᱚᱱᱟ ᱠᱟᱛᱷᱟ ᱫᱚ ᱵᱟᱰᱟᱭ ᱢᱮᱱᱟᱜᱼᱟ ᱠᱤ? ᱵᱟᱝ, ᱚᱱᱟ ᱫᱚ ᱵᱷᱟᱹᱨᱭᱟᱹ ᱢᱟᱲᱟᱨ ᱫᱚ ᱯᱟᱹᱦᱤᱞ ᱠᱷᱚᱡ ᱜᱮᱠᱚ ᱵᱷᱟᱹᱨᱭᱟᱹ ᱢᱟᱲᱟᱭᱟ ᱠᱚ, ᱱᱤᱛ ᱠᱷᱚᱡ ᱦᱚᱸ᱾ ᱟᱨ ᱱᱤᱛᱚᱜ ᱦᱚᱸ, ᱱᱤᱛᱚᱜ ᱫᱚ, ᱱᱤᱛ ᱦᱚᱸ ᱟᱵᱚ ᱫᱚ ᱢᱟᱱᱮ ᱱᱚᱣᱟ ᱛᱷᱩᱭᱞᱟᱹᱜ ᱠᱚᱛᱮ ᱫᱚ ᱫᱟᱸᱥᱟᱭ ᱠᱚᱨᱮᱱᱟᱜ ᱫᱚ ᱵᱟᱝ ᱠᱚ ᱦᱟᱛᱟᱣᱟ᱾ ᱟᱨ ᱮᱢᱚᱜ ᱜᱷᱟᱹᱲᱤᱡ ᱦᱚᱸ ᱱᱚᱝᱠᱟ ᱦᱚᱸ ᱧᱮᱞ ᱠᱟᱱᱟ, ᱱᱚᱣᱟ ᱛᱷᱟᱹᱨᱤ ᱵᱟᱹᱴᱤ ᱠᱚᱛᱮ ᱫᱚ ᱵᱟᱝ, ᱛᱟᱨ ᱢᱟᱱᱮ ᱦᱟᱴᱟᱜ ᱛᱮᱜᱮ ᱠᱚ ᱮᱢᱚᱜ ᱠᱟᱱ ᱛᱟᱦᱮᱸᱫ ᱯᱟᱹᱦᱤᱞ ᱫᱚ᱾ ᱟᱫᱚ ᱱᱚᱜᱼᱚᱭ ᱡᱮ ᱟᱢ, ᱦᱮᱸ, ᱟᱫᱚ ᱱᱚᱜᱼᱚᱭ ᱡᱮ ᱟᱢ ᱱᱚᱣᱟ ᱠᱟᱛᱷᱟᱢ ᱢᱮᱱᱫᱟ ᱡᱮ ᱪᱮᱫᱟᱜ ᱵᱷᱟᱹᱨᱭᱟᱹ ᱢᱟᱲᱟᱨ? ᱦᱳᱭ, ᱦᱳᱭ᱾ ᱦᱮᱸ, ᱟᱫᱚ ᱪᱮᱫᱟᱜ ᱵᱷᱟᱹᱨᱭᱟᱹ ᱢᱟᱲᱟᱨ ᱫᱚ, ᱱᱚᱣᱟ ᱫᱚ ᱱᱚᱝᱠᱟ ᱱᱟᱥᱮ ᱱᱟᱥᱮ ᱠᱚ ᱞᱟᱹᱭ ᱵᱟᱲᱟ ᱛᱟᱦᱮᱸᱫ, ᱤᱧ ᱦᱚᱸ ᱫᱚᱢᱮ ᱜᱤᱧ ᱠᱩᱠᱞᱤ ᱟᱠᱟᱫ ᱠᱚᱜᱮᱭᱟ ᱦᱟᱲᱟᱢ ᱦᱚᱲ ᱠᱚ᱾ ᱟᱫᱚ ᱱᱚᱣᱟ ᱫᱚᱠᱚ ᱢᱮᱱᱮᱫ ᱛᱟᱦᱮᱸᱫ, ᱚᱱᱟ ᱵᱷᱟᱹᱨᱭᱟᱹ ᱢᱟᱲᱟᱨ ᱫᱚ ᱠᱤᱪᱷᱩ ᱠᱤᱪᱷᱩ ᱡᱤᱱᱤᱥ ᱛᱟᱦᱮᱱᱟ᱾ ᱟᱪᱪᱷᱟ᱾ ᱡᱤᱱᱤᱥ ᱢᱟᱱᱮ ᱪᱮᱫ ᱠᱚ ᱡᱤᱱᱤᱥ ᱛᱟᱦᱮᱱᱟ? ᱠᱤᱪᱷᱩ ᱛᱟᱦᱮᱱᱟ ᱚᱱᱟ ᱨᱟᱱ ᱢᱩᱨᱜᱟᱹᱱ ᱦᱚᱸ, ᱟᱨ ᱱᱚᱣᱟ ᱤᱭᱟᱹ ᱯᱟᱲᱦᱟᱣ ᱛᱩᱲᱤ ᱠᱚ ᱛᱟᱦᱮᱱᱟ᱾ ᱦᱮᱸ, ᱦᱮᱸ᱾ ᱦᱮᱸ, ᱟᱫᱚ ᱚᱱᱟ ᱫᱚ, ᱦᱮᱸ, ᱚᱱᱟ ᱫᱚ ᱟᱵᱚᱣᱟᱜ ᱜᱮ, ᱚᱱᱟ ᱨᱟᱱ ᱢᱩᱨᱜᱟᱹᱱ ᱛᱩᱲᱤ ᱠᱚ ᱛᱟᱦᱮᱱᱟ, ᱟᱨᱦᱚᱸ ᱵᱟᱹᱲᱛᱤ ᱥᱩᱱᱩᱢ ᱥᱤᱸᱫᱩᱨ ᱠᱚ ᱛᱟᱦᱮᱱᱟ, ᱦᱮᱸ, ᱟᱨ ᱚᱱᱟ ᱵᱟᱹᱠᱤᱭᱟᱜ ᱠᱚᱢᱟ ᱚᱱᱟ ᱵᱷᱩᱣᱟᱹᱝ ᱰᱟᱹᱱᱴᱤᱡ ᱠᱚ, ᱦᱮᱸ, ᱱᱚᱣᱟ ᱠᱚᱫᱚ ᱠᱚ ᱮᱱᱮᱡ ᱜᱷᱟᱹᱲᱤᱡ ᱠᱚ ᱤᱭᱟᱹᱭᱟ, ᱟᱨ ᱵᱟᱝᱠᱷᱟᱡ ᱫᱚ ᱚᱱᱟ ᱵᱷᱩᱣᱟᱹᱝ ᱰᱟᱹᱲᱤᱡ ᱦᱚᱸ ᱚᱱᱟ ᱨᱮᱜᱮ ᱛᱟᱦᱮᱱᱟ᱾ ᱟᱨ ᱚᱱᱟ ᱵᱷᱩᱣᱟᱹᱝ ᱰᱟᱹᱲᱤ ᱨᱮᱱᱟᱜ ᱫᱚ ᱟᱹᱰᱤ ᱢᱤᱫᱴᱮᱡ ᱟᱨᱚ ᱢᱚᱨᱡᱟᱫᱟ ᱠᱚ ᱞᱟᱹᱭᱮᱫ ᱛᱟᱦᱮᱸᱫ᱾ ᱟᱫᱚ ᱚᱱᱟ ᱫᱚ ᱦᱟᱸᱜ ᱟᱨᱚ ᱟᱞᱮ ᱱᱚᱰᱮ ᱦᱟᱸᱜ ᱱᱩᱭ ᱜᱩᱨᱩ ᱦᱚᱲ ᱢᱮᱱᱟᱭᱟ ᱦᱟᱸᱜ, ᱱᱚᱣᱟ ᱠᱚ ᱦᱟᱸᱜ ᱮ ᱞᱟᱹᱭᱟ ᱥᱚᱝᱠᱷᱮᱯ ᱛᱮ ᱦᱟᱸᱜ᱾ ᱟᱫᱚ ᱤᱧ ᱫᱚ ᱫᱚᱥᱟᱨ ᱡᱟᱦᱟᱸᱧ ᱢᱮᱱ ᱞᱟᱹᱜᱤᱫᱚᱜ ᱠᱟᱱᱟ, ᱟᱢᱟᱜ ᱠᱩᱠᱞᱤ ᱦᱚᱸ ᱴᱷᱤᱠ ᱠᱟᱱ ᱜᱮᱭᱟ᱾ ᱟᱫᱚ ᱱᱚᱜᱼᱚ ᱱᱚᱣᱟ ᱠᱚ ᱚᱱᱟ ᱦᱚᱛᱮᱡ ᱛᱮ ᱟᱫᱚ ᱵᱷᱟᱹᱨᱭᱟᱹ ᱢᱟᱲᱟᱨ ᱜᱮ᱾ ᱟᱪᱪᱷᱟ, ᱟᱪᱪᱷᱟ᱾ ᱚᱱᱟ ᱫᱚ ᱩᱱ ᱠᱷᱚᱡ ᱫᱚ ᱟᱫᱚ ᱚᱱᱟ ᱫᱚ ᱵᱷᱟᱹᱨᱭᱟᱹ ᱢᱟᱲᱟᱨ ᱜᱮ᱾ ᱚᱱᱟ ᱵᱷᱟᱹᱨᱭᱟᱹ ᱢᱟᱲᱟᱨ ᱫᱚ ᱢᱟᱱᱮ ᱡᱟᱦᱟᱸ ᱛᱤᱱᱟᱹᱜ ᱜᱮ ᱦᱩᱭᱩᱜ, ᱢᱟᱱᱮ ᱵᱷᱟᱹᱨᱭᱟᱹ ᱟᱨ ᱢᱟᱲᱟᱨ ᱨᱮᱜᱮ᱾ ᱟᱫᱚ ᱚᱱᱟᱨᱮ ᱟᱨᱚ ᱠᱤᱪᱷᱩ ᱠᱤᱪᱷᱩ ᱟᱨᱚ ᱥᱟᱯᱟᱵ ᱠᱚ ᱛᱟᱦᱮᱱᱟ, ᱡᱮᱢᱚᱱ ᱱᱚᱜᱼᱚ ᱱᱚᱣᱟ ᱠᱚᱦᱚᱸ ᱛᱟᱦᱮᱱᱟ, ᱱᱚᱣᱟ ᱫᱚᱠᱚ ᱤᱭᱟᱹ ᱠᱚ ᱢᱮᱛᱟᱜ ᱠᱟᱱᱟ, ᱪᱟᱢᱩᱴ᱾ ᱪᱟᱢᱩᱴ ᱠᱚ ᱛᱟᱦᱮᱱᱟ᱾ ᱠᱚᱨᱛᱟᱞ᱾ ᱦᱮᱸ, ᱠᱚᱨᱛᱟᱞ ᱠᱚᱦᱚᱸ ᱟᱨᱚ ᱵᱟᱹᱲᱛᱤ ᱛᱟᱦᱮᱱᱟ, ᱚᱱᱮᱠ ᱠᱤᱪᱷᱩ᱾ ᱱᱚᱣᱟ ᱫᱚ ᱵᱟᱪᱠᱚᱢ ᱨᱮᱱᱟᱜ᱾ ᱱᱚᱣᱟ ᱫᱚ ᱵᱟᱪᱠᱚᱢ ᱨᱮᱱᱟᱜ, ᱵᱟᱝ? ᱱᱚᱣᱟ ᱫᱚ ᱪᱮᱫ ᱞᱮᱠᱟ ᱠᱟᱛᱮᱫ ᱠᱚ ᱵᱮᱱᱟᱣᱟ? ᱱᱚᱣᱟ ᱫᱚ ᱤᱨ ᱟᱹᱜᱩ ᱠᱟᱛᱮᱫ, ᱜᱚᱰᱟ ᱠᱷᱚᱱ ᱤᱨ ᱟᱹᱜᱩ ᱠᱟᱛᱮᱫ, ᱜᱚᱰᱟ ᱨᱮ ᱡᱟᱦᱟᱸ ᱠᱚᱨᱮ ᱛᱟᱦᱮᱱᱟ, ᱚᱱᱠᱟᱱ ᱡᱟᱭᱜᱟ ᱠᱷᱚᱱ ᱤᱨ ᱟᱹᱜᱩ ᱠᱟᱛᱮᱫ, ᱱᱚᱣᱟ ᱫᱚ ᱥᱤᱛᱩᱝ ᱨᱮᱠᱚ ᱨᱚᱦᱚᱲ ᱠᱮᱫ ᱜᱮ᱾ ᱛᱟᱯᱚᱨᱮ ᱟᱫᱚ ᱱᱚᱣᱟ ᱫᱚᱠᱚ ᱞᱟᱹᱴᱩᱢ ᱠᱟᱛᱮᱫ ᱠᱚ ᱵᱮᱱᱟᱣᱟ᱾ ᱱᱚᱣᱟ ᱫᱚ ᱵᱚᱸᱜᱟ ᱡᱚᱠᱷᱚᱱ ᱠᱚ ᱩᱰᱩᱠᱚᱜᱼᱟ, ᱩᱱ ᱡᱚᱠᱷᱚᱱ ᱱᱚᱣᱟ ᱛᱮᱠᱚ ᱥᱩᱢᱟᱹᱨ ᱠᱚᱣᱟ᱾ ᱟᱫᱚ ᱤᱧ ᱟᱨ ᱱᱟᱥᱮᱱᱟᱜ ᱤᱧ ᱢᱮᱱ ᱞᱟᱹᱜᱤᱫᱚᱜ ᱠᱟᱱᱟ᱾ ᱢᱮᱱ ᱢᱟᱱᱮ ᱪᱮᱫ, ᱛᱮᱦᱮᱧ ᱫᱚ ᱫᱤᱥᱚᱢ ᱫᱟᱬᱟᱱ᱾ ᱟᱫᱚ ᱦᱚᱞᱟ ᱫᱚ ᱵᱮᱞ ᱵᱚᱨᱚᱱ ᱛᱟᱦᱮᱸ ᱠᱟᱱᱟ᱾ ᱟᱵᱚ ᱫᱚ ᱵᱮᱞ ᱵᱚᱨᱚᱱ, ᱴᱷᱟᱹᱠᱨᱟᱹᱱ ᱵᱚᱞᱚ, ᱢᱟᱦᱟ ᱯᱩᱡᱟᱹ, ᱱᱟᱹᱢᱤ ᱯᱩᱡᱟᱹ, ᱱᱚᱜᱼᱚ ᱱᱚᱝᱠᱟ ᱠᱚ ᱢᱮᱱ ᱛᱟᱵᱚᱱᱟ᱾ ᱱᱚᱜᱼᱚ ᱱᱚᱝᱠᱟ ᱜᱮ ᱟᱸᱡᱚᱢ ᱦᱮᱡ ᱟᱠᱟᱱᱟ᱾ ᱟᱫᱚ ᱦᱚᱞᱟᱱᱟᱜ ᱠᱟᱛᱷᱟ ᱠᱚ, ᱛᱮᱦᱮᱧ ᱫᱚ ᱡᱮᱦᱮᱛᱩ ᱫᱤᱥᱚᱢ ᱠᱚ ᱫᱟᱬᱟᱱᱟ, ᱟᱫᱚ ᱦᱚᱞᱟᱱᱟᱜ ᱠᱟᱛᱷᱟ ᱫᱚ ᱟᱞᱮ ᱫᱚ ᱚᱱᱮᱠ ᱡᱟᱭᱜᱟ ᱨᱮᱜᱮ ᱵᱮᱞ ᱵᱩᱴᱟᱹ ᱠᱷᱚᱡ ᱜᱮᱠᱚ ᱟᱹᱜᱩᱭᱟ, ᱜᱩᱨᱩ ᱦᱚᱲ ᱚᱸᱰᱮ ᱜᱮ ᱪᱟᱞᱟᱜᱼᱟ, ᱚᱸᱰᱮ ᱠᱷᱚᱡ ᱜᱮ ᱚᱱᱟ ᱫᱚᱠᱚ ᱟᱹᱜᱩᱭᱟ᱾ ᱠᱤᱱᱛᱩ ᱟᱞᱮ ᱫᱚ ᱵᱟᱝ, ᱟᱞᱮ ᱫᱚ ᱜᱩᱨᱩ ᱦᱚᱲ ᱚᱲᱟᱜ ᱠᱷᱚᱡ ᱜᱮ ᱱᱚᱸᱰᱮ ᱜᱮ, ᱚᱸᱰᱮ ᱜᱮ ᱛᱟᱨ ᱢᱟᱱᱮ ᱥᱩᱱᱩᱢ ᱥᱤᱸᱫᱩᱨ ᱠᱮᱫ ᱜᱮ, ᱚᱸᱰᱮ ᱜᱮ ᱡᱚᱛᱚ ᱮᱱᱮᱡ ᱠᱚᱠᱚ ᱛᱟᱦᱮᱱᱟ᱾ ᱟᱨ ᱟᱞᱮ ᱫᱚ ᱱᱚᱣᱟ ᱮᱱᱮᱡ ᱫᱚ ᱯᱚᱨᱤᱪᱟᱞᱚᱱᱟᱭ ᱫᱟᱞᱮ ᱢᱤᱫᱴᱮᱱ ᱜᱟᱶᱛᱟ ᱵᱷᱤᱛᱨᱤ ᱛᱮ, ᱢᱟᱱᱮ ᱧᱩᱛᱮ ᱢᱟᱨᱥᱟᱞ ᱩᱯᱮᱞ ᱵᱟᱦᱟ ᱜᱟᱶᱛᱟ, ᱫᱤᱨᱜᱷᱚ ᱫᱤᱱ ᱫᱷᱚᱨᱮ᱾ ᱡᱟᱵᱚᱛᱤᱭᱚ ᱤᱧ ᱛᱟᱞᱟᱨᱮᱧ ᱮᱸᱰᱟᱜ ᱮᱫ ᱢᱮᱭᱟ᱾ ᱛᱚ ᱟᱵᱚ ᱢᱟ ᱟᱹᱱ ᱟᱹᱨᱤ ᱞᱮᱠᱟᱛᱮ, ᱥᱟᱶᱛᱟ ᱨᱮᱱᱟᱜ ᱟᱹᱱ ᱟᱹᱨᱤ ᱞᱮᱠᱟᱛᱮ ᱢᱟ ᱢᱟᱹᱡᱷᱤ ᱥᱤᱥᱴᱮᱢ ᱛᱟᱵᱚᱱ᱾ ᱛᱚ ᱠᱞᱟᱵᱽ ᱫᱚ, ᱠᱞᱟᱵᱽ ᱡᱩᱫᱤ ᱤᱭᱟᱹ, ᱛᱟᱦᱞᱮ ᱠᱞᱟᱵᱽ ᱟᱨ ᱚᱱᱟ ᱛᱟᱞᱟᱨᱮ ᱮᱯᱮᱨᱦᱮᱸᱰᱮᱡ ᱵᱟᱝ ᱦᱩᱭᱩᱜᱼᱟ ᱡᱮ ᱚᱠᱚᱭ ᱟᱛᱳ ᱯᱚᱨᱤᱪᱟᱞᱚᱱᱟ ᱥᱮ ᱱᱚᱜᱼᱚ ᱱᱚᱝᱠᱟᱱᱟᱜ ᱤᱭᱟᱹᱨᱮ ᱡᱮ ᱢᱟᱹᱞᱤᱠᱟᱱᱟ ᱡᱟᱦᱟᱸ ᱠᱚ ᱞᱟᱹᱭᱟ, ᱚᱠᱚᱭ ᱯᱚᱨᱤᱪᱟᱞᱚᱱᱟᱭᱟ? ᱟᱨ ᱡᱚᱛᱚ ᱜᱮᱛᱚ ᱟᱵᱚᱣᱟᱜ ᱫᱚ ᱢᱟᱹᱡᱷᱤ ᱦᱚᱯᱚᱱ ᱢᱮᱱᱛᱮ ᱜᱮ ᱵᱚ ᱞᱟᱹᱭᱟ᱾ ᱟᱫᱚ ᱚᱱᱟᱨᱮ ᱤᱧᱟᱹᱜ ᱚᱱᱟ ᱫᱚ ᱢᱟᱱᱮ ᱵᱤᱨᱩᱫᱷ ᱠᱟᱛᱷᱟ ᱫᱚ ᱵᱟᱝ ᱠᱟᱱᱟ᱾ ᱵᱟᱝ, ᱵᱟᱝ, ᱵᱤᱨᱩᱫᱷ ᱫᱚ ᱵᱟᱝ ᱠᱟᱱᱟ, ᱱᱚᱣᱟ ᱦᱚᱸ ᱟᱹᱰᱤ ᱡᱩᱛ ᱠᱟᱛᱷᱟ ᱠᱟᱱ ᱜᱮᱭᱟ᱾ ᱟᱫᱚ ᱟᱞᱮ ᱫᱚ ᱱᱚᱣᱟ ᱜᱟᱶᱛᱟ ᱫᱚ ᱜᱟᱶᱛᱟ ᱜᱮ᱾ ᱦᱮᱸ, ᱟᱫᱚ ᱟᱞᱮ ᱫᱚ ᱢᱚᱬᱮ ᱠᱚ ᱜᱟᱶᱛᱟ, ᱱᱚᱣᱟ ᱦᱚᱸ ᱢᱤᱫᱴᱟᱝ ᱱᱚᱣᱟ ᱫᱚ 1972 ᱥᱟᱞ ᱨᱮᱱᱟᱜ᱾ 1972 ᱨᱮ᱾ ᱮᱵᱚᱝ ᱯᱨᱚᱛᱷᱚᱢ ᱟᱞᱮ ᱜᱮ 1972 ᱥᱟᱞ ᱨᱮ ᱟᱞᱮ ᱜᱮ, ᱤᱧ ᱡᱚᱛᱚ ᱴᱩᱠᱩᱧ ᱫᱤᱥᱟᱹᱭᱟ, ᱯᱨᱚᱛᱷᱚᱢ ᱦᱩᱞ ᱫᱤᱵᱚᱥ ᱨᱮᱱᱟᱜ ᱯᱚᱛᱟᱠᱟ ᱫᱚᱞᱮ ᱩᱛᱛᱳᱞᱚᱱ ᱞᱮᱫᱟ, ᱮᱵᱚᱝ ᱚᱱᱟ ᱦᱚᱸ ᱱᱚᱣᱟ ᱢᱩᱦᱩᱞᱵᱚᱱᱟ ᱟᱛᱳ ᱨᱮ᱾ ᱢᱩᱦᱩᱞᱵᱚᱱᱟ᱾ ᱟᱫᱚ ᱱᱚᱜᱼᱚ ᱱᱚᱝᱠᱟ, ᱟᱨ ᱟᱞᱮ ᱫᱚ ᱩᱱᱠᱩ ᱢᱚᱬᱮ ᱠᱚ ᱛᱩᱨᱩᱭ ᱠᱚ, ᱱᱩᱠᱩ ᱫᱚ ᱢᱚᱬᱮ ᱠᱚ ᱛᱩᱨᱩᱭ ᱠᱚᱫᱚ ᱟᱛᱳ ᱨᱮᱱ ᱫᱚ ᱢᱮᱱᱟᱜ ᱠᱚᱜᱮᱭᱟ, ᱟᱞᱮ ᱫᱚ ᱱᱩᱠᱩ ᱫᱚ ᱵᱟᱞᱮ ᱦᱮᱰ ᱠᱟᱜ ᱠᱚᱣᱟ᱾ ᱱᱚᱣᱟ ᱫᱚ ᱢᱤᱫᱴᱮᱡ ᱜᱟᱶᱛᱟ᱾ ᱤᱧ ᱞᱟᱹᱭ ᱦᱚᱪᱚᱭᱮᱫᱟ, ᱱᱚᱜᱼᱚᱭ ᱡᱟᱦᱟᱸ ᱟᱢ ᱠᱞᱟᱵᱽ ᱠᱟᱛᱷᱟᱢ ᱞᱟᱹᱭ ᱠᱮᱜᱼᱟ, ᱟᱫᱚ ᱤᱧᱟᱹᱜ ᱡᱟᱦᱟᱸ ᱛᱤᱱ ᱩᱰᱟᱹᱝ ᱵᱟᱰᱟᱭ ᱨᱮ ᱢᱮᱱᱟᱜ ᱟᱠᱟᱜᱼᱟ, ᱡᱮ ᱥᱚᱢᱤᱛᱤ ᱠᱟᱛᱷᱟ ᱢᱤᱫᱴᱟᱝ ᱯᱟᱹᱦᱤᱞ ᱫᱚ ᱫᱚᱢᱮ ᱪᱟᱹᱞᱩ ᱡᱟᱹᱱᱤᱡ ᱛᱟᱦᱮᱸ ᱠᱟᱱᱟ, ᱵᱟᱰᱟᱭ ᱠᱷᱟᱱ᱾ ᱢᱟᱱᱮ ᱱᱚᱣᱟ ᱠᱚᱨᱮ ᱛᱟᱦᱮᱸ ᱠᱟᱱᱟ ᱥᱮ ᱵᱟᱝ? ᱛᱟᱦᱮᱸ᱾ ᱨᱮᱸᱜᱮᱡ ᱚᱨᱮᱡ ᱦᱚᱲ ᱪᱟᱥ ᱠᱟᱹᱢᱤ ᱠᱚ ᱯᱩᱨᱟᱹᱣ ᱵᱟᱲᱟᱭᱮᱱ ᱠᱷᱟᱡ ᱠᱚ ᱢᱮᱱᱟ, ᱚᱠᱟ ᱠᱚᱨᱮ ᱥᱚᱢᱤᱛᱤ ᱢᱮᱱᱟᱜᱼᱟ, ᱚᱸᱰᱮ ᱠᱷᱚᱡ ᱪᱟᱣᱞᱮ, ᱦᱳᱲᱳ ᱦᱟᱸᱜ ᱠᱚ ᱦᱟᱹᱴᱤᱧᱟ᱾ ᱢᱚᱦᱟᱡᱚᱱ ᱛᱤ ᱠᱷᱚᱱ ᱵᱟᱧᱪᱟᱜ ᱞᱟᱜᱟᱫ ᱛᱮ ᱟᱛᱳ ᱟᱛᱳ ᱯᱟᱹᱦᱤᱞ ᱫᱚ ᱥᱚᱢᱤᱛᱤ ᱛᱟᱦᱮᱸ ᱠᱟᱱᱟ᱾ ᱛᱚ ᱟᱯᱮᱭᱟᱜ ᱠᱞᱟᱵᱽ ᱠᱤ ᱱᱚᱝᱠᱟᱱ ᱠᱳᱱᱳ ᱥᱚᱢᱤᱛᱤ ᱠᱷᱚᱱ ᱜᱮ ᱠᱞᱟᱵᱽ ᱨᱮ ᱵᱚᱫᱚᱞ ᱟᱠᱟᱱᱟ? ᱥᱚᱢᱤᱛᱤ ᱠᱷᱚᱡ ᱜᱮ ᱠᱞᱟᱵᱽ ᱨᱮ ᱵᱚᱫᱚᱞ ᱟᱠᱟᱱᱟ᱾ ᱟᱞᱮ ᱫᱚ ᱦᱳᱭ, ᱛᱟᱦᱞᱮ ᱤᱧᱟᱹᱜ ᱠᱩᱠᱞᱤ ᱡᱚᱛᱷᱟᱛ ᱜᱮᱭᱟ᱾ ᱥᱚᱢᱤᱛᱤ ᱨᱮᱱᱟᱜ ᱦᱩᱲᱩ ᱫᱚ ᱟᱞᱮ ᱫᱚᱞᱮ ᱢᱩᱨᱟᱹᱭᱮᱫ ᱛᱟᱦᱮᱸᱫ᱾ ᱦᱮᱸ, ᱚᱱᱟᱜᱮ ᱤᱧ ᱦᱚᱧ ᱞᱟᱹᱭᱮᱫ᱾ ᱢᱩᱨᱟᱹᱭᱮᱫ ᱛᱟᱦᱮᱸᱫ ᱞᱮ, ᱟᱞᱮ ᱫᱚᱦᱚᱭᱮᱫ ᱛᱟᱦᱮᱸᱫ᱾ ᱟᱞᱮ ᱫᱚ ᱫᱚᱢᱮ ᱠᱚ ᱥᱟᱥᱚᱱ ᱥᱳᱥᱚᱱ ᱠᱟᱫ ᱞᱮᱭᱟ᱾ ᱱᱚᱛᱮ ᱠᱚᱞᱟᱵᱚᱱᱤ, ᱱᱚᱛᱮ ᱞᱩᱫᱷᱩᱲᱠᱟ, ᱫᱤᱠᱩ᱾ ᱢᱤᱫ ᱢᱩᱲᱤ ᱦᱩᱲᱩᱢ ᱦᱟᱛᱟᱣ ᱠᱷᱟᱡ ᱫᱚ ᱢᱟᱱᱮ ᱱᱚᱣᱟ ᱠᱚᱫᱚ ᱟᱨᱚ ᱫᱚᱢᱮ ᱟᱞᱳᱪᱚᱱᱟ ᱫᱚ ᱢᱮᱱᱟᱜᱼᱟ᱾ ᱟᱫᱚ ᱛᱚᱵᱩ ᱥᱚᱝᱠᱷᱮᱯ ᱨᱮ ᱟᱹᱰᱤ ᱡᱩᱛ ᱠᱟᱛᱷᱟᱢ ᱢᱮᱱ ᱠᱮᱫᱟ ᱡᱮ ᱟᱫᱚ ᱟᱞᱮᱭᱟᱜ ᱫᱚ ᱚᱱᱟ ᱥᱚᱢᱤᱛᱤ ᱛᱟᱦᱮᱸ ᱠᱟᱱᱟ, ᱫᱚᱢᱮ ᱦᱩᱲᱩ ᱛᱟᱦᱮᱸ ᱠᱟᱱ ᱛᱟᱞᱮᱭᱟ᱾ ᱡᱚᱠᱷᱚᱱ ᱞᱮ ᱧᱮᱞ ᱠᱮᱫᱟ ᱩᱱᱠᱩ ᱫᱚᱵᱚᱱ ᱞᱟᱜᱟ ᱠᱮᱫ ᱠᱚᱣᱟ, ᱟᱫᱚ ᱦᱮᱸ, ᱨᱚᱰᱚᱡ ᱠᱷᱚᱡ, ᱩᱱᱠᱩᱣᱟᱜ ᱠᱚᱪᱞᱚᱱ ᱠᱷᱚᱡ, ᱩᱱᱠᱩᱣᱟᱜ ᱡᱟᱦᱟᱸ ᱥᱳᱥᱚᱱ ᱠᱷᱚᱡ, ᱦᱮᱸ, ᱚᱱᱟ ᱠᱷᱚᱡ ᱫᱚ ᱵᱟᱧᱪᱟᱜ ᱨᱮᱱᱟᱜ ᱦᱚᱨ, ᱟᱵᱚ ᱫᱚ ᱟᱵᱚ ᱞᱮᱠᱟ ᱛᱮᱜᱮ ᱵᱚᱱ ᱛᱤᱸᱜᱩ ᱠᱮᱴᱮᱡᱚᱜᱼᱟ᱾ ᱛᱤᱸᱜᱩ ᱠᱮᱴᱮᱡ ᱨᱮᱱᱟᱜ ᱵᱚ ᱨᱤᱠᱟᱹ ᱞᱮᱜᱼᱟ᱾ ᱦᱮᱸ᱾ ᱱᱚᱜᱼᱚ ᱱᱚᱣᱟ ᱠᱟᱛᱷᱟ᱾ ᱦᱮᱸ᱾ ᱚᱱᱟ ᱠᱷᱟᱹᱛᱤᱨ ᱛᱮᱧ ᱟᱫᱚ ᱚᱱᱟ ᱫᱚ ᱥᱚᱢᱤᱛᱤ ᱫᱚ ᱟᱞᱮᱭᱟᱜ ᱦᱚᱸ ᱛᱟᱦᱮᱸ ᱠᱟᱱ ᱛᱟᱞᱮ, ᱵᱟᱨᱭᱟ ᱥᱚᱢᱤᱛᱤ ᱛᱟᱦᱮᱸ ᱠᱟᱱᱟ, ᱢᱤᱫᱴᱮᱡ ᱫᱚ ᱦᱟᱲᱟᱢ ᱥᱚᱢᱤᱛᱤ ᱟᱨ ᱢᱤᱫᱴᱮᱡ ᱫᱚ ᱠᱚᱲᱟ ᱥᱚᱢᱤᱛᱤ᱾ ᱢᱟᱱᱮ ᱦᱟᱲᱟᱢ ᱥᱚᱢᱤᱛᱤ ᱫᱚ ᱚᱱᱟ ᱦᱚᱸ ᱦᱩᱲᱩ ᱠᱚᱜᱮ, ᱟᱨ ᱱᱚᱣᱟ ᱨᱮᱱᱟᱜ ᱦᱚᱸ ᱦᱩᱲᱩ, ᱴᱟᱠᱟ ᱯᱚᱭᱥᱟ, ᱱᱚᱣᱟ ᱫᱚ ᱠᱚᱲᱟ ᱥᱚᱢᱤᱛᱤ ᱫᱚ, ᱵᱟᱨᱭᱟ ᱥᱚᱢᱤᱛᱤ᱾ ᱮᱠᱢᱟᱛᱨᱚ ᱠᱟᱨᱚᱱ ᱫᱚ ᱦᱩᱭᱩᱜ ᱠᱟᱱᱟ ᱩᱱᱠᱩ ᱚᱱᱟ ᱥᱳᱥᱚᱱ ᱠᱷᱚᱡ ᱢᱩᱠᱛᱤ ᱞᱟᱹᱜᱤᱫ᱾ ᱟᱫᱚ ᱚᱱᱟ ᱥᱳᱥᱚᱱ ᱠᱷᱚᱡ ᱡᱚᱠᱷᱚᱱ ᱢᱩᱠᱛᱤᱭᱮᱱᱟ, ᱟᱫᱚ ᱨᱤᱱ ᱫᱷᱟᱨ ᱚᱠᱚᱭ ᱜᱮ ᱵᱟᱠᱚ ᱟᱹᱜᱩ ᱞᱮᱫᱟ᱾ ᱟᱫᱚ ᱟᱥᱛᱮ ᱟᱥᱛᱮ ᱟᱫᱚ ᱱᱚᱣᱟ ᱦᱩᱲᱩ ᱠᱚᱫᱚ ᱟᱫᱚ ᱱᱤᱛᱚᱜ ᱫᱚ ᱚᱱᱟ ᱥᱚᱢᱤᱛᱤ ᱫᱚ ᱵᱟᱹᱱᱩᱜᱼᱟ᱾ ᱟᱫᱚ ᱚᱱᱟᱜᱮ ᱱᱤᱛᱚᱜ ᱫᱚ ᱱᱚᱣᱟ ᱧᱩᱛᱮ ᱢᱟᱨᱥᱟᱞ ᱩᱯᱮᱞ ᱵᱟᱦᱟ ᱜᱟᱶᱛᱟ ᱱᱚᱝᱠᱟ ᱠᱟᱛᱮᱫ ᱟᱫᱚ ᱱᱤᱛᱚᱜ ᱫᱚᱞᱮ ᱛᱚ ᱟᱵᱚ ᱡᱟᱦᱟᱸ